ᱛᱮᱦᱮᱧᱟᱜ ᱥᱟᱱᱛᱟᱲᱤ ᱟᱠᱷᱲᱟ ᱨᱮ ᱮᱛᱚᱦᱚᱵ ᱨᱮᱫᱚ ᱯᱮ ᱟᱸᱡᱚᱢᱟ ᱱᱤᱞᱢᱚᱱᱤ ᱦᱮᱢᱵᱽᱨᱚᱢ ᱟᱨ ᱥᱟᱶᱛᱮᱱ ᱠᱚᱣᱟᱜ ᱵᱟᱦᱟ ᱥᱮᱨᱮᱧ᱾ ᱟᱸᱡᱚᱢ ᱠᱮᱫ ᱛᱟᱵᱚᱱᱟᱯᱮ ᱱᱤᱞᱢᱚᱱᱤ ᱦᱮᱢᱵᱽᱨᱚᱢᱟᱜ ᱥᱟᱶᱛᱮᱱ ᱠᱚᱣᱟᱜ ᱵᱟᱦᱟ ᱥᱮᱨᱮᱧ᱾ ᱱᱤᱛᱚᱜ ᱫᱚ ᱟᱸᱡᱚᱢ ᱜᱚᱫ ᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ 12 ᱴᱟᱲᱟᱝ 30 ᱴᱤᱲᱤᱡ ᱚᱠᱛᱚ ᱨᱮ ᱢᱳᱭᱛᱨᱤ ᱪᱮᱱᱮᱞ ᱨᱮ ᱟᱸᱡᱚᱢᱟᱯᱮ ᱥᱟᱱᱛᱟᱲᱤ ᱥᱮᱨᱮᱧ ᱟᱠᱷᱲᱟ ᱟᱨ ᱜᱤᱛᱟᱧᱡᱚᱞᱤ ᱩᱪᱷᱟᱹᱱ ᱛᱟᱞᱢᱟ ᱠᱷᱚᱱ 2 ᱴᱟᱲᱟᱝ 30 ᱴᱤᱲᱤᱡ ᱚᱠᱛᱚ ᱨᱮ ᱟᱸᱡᱚᱢᱟᱯᱮ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱠᱟᱨᱛᱤᱠ ᱢᱩᱨᱢᱩ, ᱢᱟᱞᱚᱛᱤ ᱢᱟᱱᱰᱤ ᱟᱨ ᱥᱟᱶᱛᱮᱱ ᱠᱚᱣᱟᱜ ᱥᱮᱨᱮᱧ, ᱟᱨ ᱯᱮ ᱟᱸᱡᱚᱢᱟ ᱥᱚᱫᱮᱥ ᱫᱚᱨᱥᱚᱱ ᱥᱠᱤᱢ ᱵᱟᱵᱚᱫ ᱛᱮ ᱛᱷᱩᱛᱤ, ᱛᱷᱩᱛᱤᱭᱟᱭ ᱨᱟᱝᱠᱤᱱᱤ ᱦᱟᱸᱥᱫᱟ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱟᱨ ᱢᱤᱫ ᱜᱷᱟᱹᱲᱤᱠ ᱛᱟᱭᱚᱢ ᱠᱷᱚᱵᱚᱨ᱾ ᱟᱠᱟᱥᱵᱟᱬᱤ ᱠᱳᱞᱠᱟᱛᱟ, ᱠᱷᱚᱵᱚᱨ ᱯᱟᱲᱦᱟᱣᱤᱫᱟᱹᱧ ᱫᱤᱞᱤᱯ ᱦᱮᱢᱵᱽᱨᱚᱢ᱾ ᱥᱚᱱᱫᱮᱥᱠᱷᱟᱞᱤ ᱨᱮᱱ ᱛᱨᱤᱱᱚᱢᱩᱞ ᱠᱚᱝᱜᱨᱮᱥ ᱞᱤᱰᱟᱨ ᱥᱮᱠᱷ ᱥᱟᱦᱡᱟᱦᱟᱱ ᱜᱨᱮᱯᱛᱟᱨᱮ ᱛᱟᱭᱚᱢ ᱜᱮ ᱩᱱᱤ ᱫᱚ ᱫᱚᱞ ᱠᱷᱚᱱ ᱠᱚ ᱚᱰᱚᱝ ᱟᱠᱟᱫᱮᱭᱟ᱾ ᱛᱮᱦᱮᱧ ᱛᱨᱤᱱᱚᱢᱩᱞ ᱵᱷᱚᱵᱚᱱ ᱨᱮ ᱥᱟᱯᱲᱟᱣ ᱞᱮᱱ ᱠᱷᱚᱵᱚᱨᱤᱭᱟᱹ ᱠᱚᱣᱟᱜ ᱫᱩᱯᱲᱩᱵ ᱨᱮ ᱢᱚᱱᱛᱨᱤ ᱥᱚᱵᱷᱟ ᱨᱮᱱ ᱥᱚᱦᱮᱫ ᱢᱟᱱᱚᱛᱟᱱ ᱵᱨᱟᱛᱛᱚ ᱵᱚᱥᱩ ᱫᱚᱭ ᱢᱮᱱ ᱠᱮᱫᱟ ᱡᱮ ᱩᱱᱤ ᱫᱚ 6 ᱥᱮᱨᱢᱟ ᱞᱟᱹᱜᱤᱫ ᱫᱚᱞ ᱠᱷᱚᱱ ᱠᱚ ᱚᱰᱚᱝ ᱠᱮᱫᱮᱭᱟ᱾ ᱚᱱᱟ ᱥᱟᱶᱛᱮ ᱫᱚᱞ ᱨᱮᱭᱟᱜ ᱥᱟᱱᱟᱢ ᱞᱮᱠᱟᱱᱟᱜ ᱦᱩᱫᱟᱹ ᱠᱷᱚᱱ ᱦᱚᱸ ᱩᱱᱤ ᱫᱚᱠᱚ ᱚᱪᱚᱜ ᱠᱮᱫᱮᱭᱟ ᱢᱮᱱᱛᱮ ᱢᱟᱱᱚᱛᱟᱱ ᱵᱨᱟᱛᱛᱚ ᱵᱚᱥᱩ ᱫᱚᱭ ᱢᱮᱱ ᱠᱮᱫᱟ᱾ ᱥᱚᱱᱫᱮᱥᱠᱷᱟᱞᱤ ᱠᱟᱱᱰ ᱨᱮᱱ ᱟᱥᱚᱞ ᱯᱟᱱᱰᱟ ᱧᱤᱨ ᱯᱷᱟᱨᱟᱠ ᱞᱮᱱᱮ ᱛᱨᱤᱱᱚᱢᱩᱞ ᱠᱚᱝᱜᱨᱮᱥ ᱞᱤᱰᱟᱨ ᱥᱟᱦᱡᱟᱦᱟᱱ ᱯᱩᱞᱤᱥ ᱠᱚ ᱜᱨᱮᱯᱛᱟᱨ ᱟᱠᱟᱫᱮ ᱛᱟᱭᱚᱢ ᱵᱚᱥᱤᱨᱦᱟᱴ ᱢᱚᱦᱚᱠᱩᱢᱟ ᱠᱳᱨᱴ ᱫᱚ ᱩᱱᱤ 10 ᱢᱟᱦᱟ ᱞᱟᱹᱜᱤᱫ ᱯᱩᱞᱤᱥ ᱦᱮᱯᱟᱡᱚᱛ ᱨᱮᱠᱚ ᱠᱳᱞ ᱠᱮᱫᱮᱭᱟ᱾ ᱫᱤᱥᱩᱣᱟᱹᱣᱟᱜ ᱞᱟᱜᱟᱛᱟᱨ ᱦᱩᱞᱥᱟᱹᱭ ᱠᱷᱟᱹᱛᱤᱨ ᱜᱮ ᱯᱩᱞᱤᱥ ᱫᱚ ᱥᱟᱦᱡᱟᱦᱟᱱ ᱠᱚ ᱜᱨᱮᱯᱛᱟᱨ ᱟᱠᱟᱫᱮᱭᱟ᱾ ᱢᱮᱱ ᱛᱚᱨᱟ ᱜᱟᱱᱚᱜᱼᱟ, 5 ᱡᱟᱱᱩᱣᱟᱨᱤ ᱤᱰᱤ ᱥᱮᱠᱷ ᱥᱟᱦᱡᱟᱦᱟᱱᱟᱜ ᱚᱲᱟᱜ ᱨᱮ ᱛᱟᱞᱟᱥᱤ ᱠᱚ ᱥᱮᱱ ᱞᱮᱱ ᱨᱮ ᱢᱤᱫ ᱵᱟᱨ ᱤᱰᱤ ᱚᱯᱷᱤᱥᱟᱨ ᱠᱚ ᱵᱟᱡᱟᱣ ᱞᱮᱱ ᱛᱟᱦᱮᱱᱟ᱾ ᱱᱚᱣᱟ ᱠᱷᱟᱹᱛᱤᱨ ᱤᱰᱤ ᱨᱮᱱ ᱜᱟᱹᱞᱤᱢ ᱠᱚᱫᱚ ᱱᱟᱡᱟᱴ ᱛᱷᱟᱱᱟ ᱨᱮ ᱠᱚ ᱞᱟᱹᱞᱤᱥ ᱞᱮᱫ ᱛᱟᱦᱮᱱᱟ᱾ ᱱᱚᱣᱟ ᱞᱟᱹᱞᱤᱥ ᱠᱷᱟᱹᱛᱤᱨ ᱜᱮ ᱯᱚᱱᱚᱛ ᱯᱩᱞᱤᱥ ᱫᱚ ᱥᱮᱠᱷ ᱥᱟᱦᱡᱟᱦᱟᱱ ᱠᱚ ᱜᱨᱮᱯᱛᱟᱨ ᱠᱮᱫᱮᱭᱟ᱾ ᱱᱤᱛᱚᱜ ᱫᱚ ᱱᱚᱣᱟ ᱤᱱᱠᱩᱣᱟᱨᱤ ᱨᱮᱭᱟᱜ ᱟᱺᱜᱤᱵᱷᱟᱨ ᱫᱚ ᱥᱤᱟᱭᱰᱤ ᱠᱚ ᱟᱛᱟᱝ ᱟᱠᱟᱫᱟ᱾ ᱥᱮᱠᱷ ᱥᱟᱦᱟᱡᱟᱦᱟᱱᱟᱜ ᱥᱟᱹᱡᱟᱹᱭ ᱟᱹᱣᱨᱤ ᱦᱩᱭᱩᱜ ᱦᱟᱹᱵᱤᱡ ᱛᱮ ᱵᱤᱡᱮᱯᱤ ᱫᱚ ᱞᱟᱹᱲᱦᱟᱹᱭ ᱮ ᱪᱟᱞᱟᱣ ᱤᱫᱤᱭᱟ ᱢᱮᱱᱛᱮ ᱵᱤᱨᱳᱫᱷᱤ ᱫᱚᱞ ᱨᱮᱱ ᱞᱤᱰᱟᱨ ᱢᱟᱱᱚᱛᱟᱱ ᱥᱩᱵᱷᱮᱱᱫᱩ ᱚᱫᱷᱤᱠᱟᱨᱤᱭ ᱢᱮᱱ ᱟᱠᱟᱫᱟ᱾ ᱡᱮᱞᱤᱭᱟᱠᱷᱟᱞᱤ ᱥᱮᱱᱚᱜ ᱦᱚᱨ ᱨᱮ ᱛᱮᱦᱮᱧ ᱠᱷᱚᱵᱚᱨᱤᱭᱟᱹ ᱠᱚ ᱩᱱᱤ ᱫᱚᱭ ᱢᱮᱛᱟᱫ ᱠᱚᱣᱟ, ᱵᱤᱡᱮᱯᱤ ᱫᱚ ᱥᱚᱱᱫᱮᱥᱠᱷᱟᱞᱤ ᱨᱮᱱ ᱟᱭᱳ ᱦᱚᱲ ᱠᱚ ᱞᱟᱹᱜᱤᱫ ᱞᱟᱹᱲᱦᱟᱹᱭ ᱠᱷᱟᱹᱛᱤᱨ ᱜᱮ ᱥᱟᱦᱟᱡᱟᱦᱟᱱ ᱠᱚ ᱜᱨᱮᱯᱛᱟᱨ ᱠᱮᱫᱮᱭᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱛᱮᱦᱮᱧ ᱡᱷᱟᱲᱜᱨᱟᱢ ᱥᱴᱮᱰᱤᱭᱟᱢ ᱨᱮ ᱟᱭᱢᱟ ᱞᱮᱠᱟᱱᱟᱜ ᱯᱟᱱᱛᱷᱟ ᱠᱚ ᱨᱮᱭᱟᱜ ᱩᱰᱷᱟᱹᱣ ᱥᱟᱶᱛᱮ ᱥᱚᱨᱠᱟᱨᱤ ᱯᱚᱨᱤᱥᱮᱵᱟ ᱠᱚᱭ ᱮᱢ ᱟᱠᱟᱣᱟᱫ ᱠᱚᱣᱟ᱾ ᱢᱩᱠᱷᱭᱚᱢᱚᱱᱛᱨᱤ ᱫᱚ ᱡᱤᱞᱟᱹ ᱠᱚᱨᱮ ᱛᱤ ᱛᱮ ᱵᱮᱱᱟᱣ ᱵᱤᱨᱤᱫ ᱥᱟᱢᱟᱜᱨᱤ ᱠᱚ ᱟᱹᱠᱷᱨᱤᱧ ᱞᱟᱹᱜᱤᱫ ᱛᱮ ᱵᱤᱜᱽ ᱵᱟᱡᱟᱨ ᱵᱮᱱᱟᱣ ᱨᱮᱭᱟᱜ ᱦᱩᱠᱩᱢ ᱥᱤᱨᱟᱹ ᱥᱚᱪᱤᱵᱽ ᱮ ᱢᱮᱱ ᱟᱠᱟᱣᱫᱮᱭᱟ᱾ ᱡᱚᱝᱜᱚᱞ ᱢᱚᱦᱚᱞ ᱨᱮ ᱦᱟᱹᱛᱤᱭᱟᱜ ᱦᱟᱢᱵᱚᱲ ᱛᱮ ᱜᱚᱡ ᱟᱠᱟᱱ ᱦᱚᱲ ᱨᱮᱱ ᱜᱷᱟᱨᱚᱸᱡᱽ ᱦᱚᱲ ᱠᱚ ᱢᱩᱫᱽ ᱨᱮᱱ 750 ᱡᱚᱱᱟ ᱩᱨᱩᱱᱤ ᱫᱚᱯᱛᱚᱨ ᱨᱮ ᱪᱟᱹᱠᱨᱤ ᱠᱚ ᱮᱢᱟᱣᱟᱠᱚᱣᱟ ᱨᱮᱭᱟᱜ ᱠᱟᱛᱷᱟ ᱦᱚᱸ ᱢᱩᱠᱷᱭᱚᱢᱚᱱᱛᱨᱤ ᱫᱚᱭ ᱞᱟᱹᱭ ᱥᱚᱫᱚᱨ ᱟᱠᱟᱫᱟ᱾ ᱛᱟᱞᱟᱱ ᱢᱚᱱᱛᱨᱤ ᱢᱟᱰᱮᱨ ᱫᱚ 75,021 ᱠᱟᱨᱳᱲ ᱴᱟᱠᱟ ᱠᱷᱚᱨᱪᱟ ᱠᱟᱛᱮ 1 ᱠᱟᱨᱳᱲ ᱚᱲᱟᱜ ᱨᱮ ᱯᱤᱮᱢ ᱥᱩᱨᱡᱚ ᱜᱷᱚᱨ ᱧᱩᱛᱩᱢ ᱛᱮ ᱵᱤᱱᱟᱹ ᱫᱟᱢ ᱛᱮ ᱵᱤᱡᱽᱞᱤ ᱥᱟᱨᱵᱷᱟᱨ ᱡᱚᱥ ᱨᱮ ᱥᱳᱞᱟᱨ ᱯᱮᱱᱮᱞ ᱵᱟᱹᱭᱥᱟᱹᱣ ᱨᱮᱭᱟᱜ ᱨᱟᱭ ᱮ ᱟᱛᱟᱝ ᱟᱠᱟᱫᱟ᱾ ᱱᱟᱣᱟ ᱫᱤᱞᱞᱤ ᱨᱮ ᱛᱮᱦᱮᱧ ᱢᱚᱱᱛᱨᱤ ᱢᱟᱰᱮᱨᱟᱜ ᱫᱩᱯᱲᱩᱵ ᱛᱟᱭᱚᱢ ᱛᱚᱛᱛᱷᱚ ᱟᱨ ᱩᱪᱷᱟᱹᱱ ᱢᱚᱱᱛᱨᱤ ᱢᱟᱱᱚᱛᱟᱱ ᱚᱱᱩᱨᱟᱜᱽ ᱴᱷᱟᱠᱩᱨ ᱮ ᱢᱮᱱ ᱟᱠᱟᱫᱟ ᱡᱮ ᱢᱤᱢᱤᱫ ᱚᱲᱟᱜ ᱨᱮ ᱱᱚᱣᱟ ᱦᱚᱛᱮᱛᱮ 15,000 ᱴᱟᱠᱟ ᱵᱟᱧᱪᱟᱜᱼᱟ᱾ ᱨᱟᱥᱴᱨᱚᱯᱚᱛᱤ ᱢᱟᱱᱚᱛᱤᱭᱟᱹ ᱫᱨᱚᱯᱚᱫᱤ ᱢᱩᱨᱢᱩ, ᱥᱚᱦᱚᱫ ᱨᱟᱥᱴᱨᱚᱯᱚᱛᱤ ᱢᱟᱱᱚᱛᱟᱱ ᱡᱚᱜᱽᱫᱤᱯ ᱫᱷᱟᱱᱠᱷᱟᱲ ᱟᱨ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱟᱠᱚ ᱫᱚ ᱢᱚᱫᱷᱭᱚᱯᱨᱚᱫᱮᱥ ᱨᱮᱭᱟᱜ ᱫᱤᱱᱫᱚᱨᱤ ᱨᱮ ᱰᱟᱦᱟᱨ ᱵᱮᱜᱷᱚᱴᱚᱱ ᱛᱮ ᱜᱚᱡ ᱟᱠᱟᱱ ᱦᱚᱲ ᱠᱚᱨᱮ ᱜᱟᱹᱦᱤᱨ ᱫᱩᱠ ᱠᱚ ᱥᱚᱫᱚᱨ ᱟᱠᱟᱫᱟ᱾ ᱨᱟᱥᱴᱨᱚᱯᱚᱛᱤ ᱢᱟᱱᱚᱛᱤᱭᱟᱹ ᱫᱨᱚᱯᱚᱫᱤ ᱢᱩᱨᱢᱩ ᱫᱚ ᱢᱤᱫᱴᱮᱱ ᱫᱩᱠ ᱵᱟᱨᱛᱮ ᱨᱮᱭ ᱢᱮᱱ ᱟᱠᱟᱫᱟ, ᱵᱮᱜᱷᱚᱴᱚᱱ ᱨᱮ ᱟᱭᱢᱟ ᱦᱚᱲᱟᱜ ᱡᱤᱣᱤ ᱪᱟᱞᱟᱣ ᱟᱠᱟᱱ ᱛᱟᱠᱚ ᱫᱚ ᱟᱹᱰᱤ ᱫᱩᱠᱷᱟᱹᱞᱤ ᱜᱷᱚᱴᱚᱱᱟ ᱠᱟᱱᱟ᱾ ᱩᱱᱤ ᱫᱚ ᱜᱚᱡ ᱟᱠᱟᱱ ᱦᱚᱲ ᱠᱚᱨᱮᱱ ᱜᱷᱟᱨᱚᱸᱡᱽ ᱦᱚᱲ ᱠᱚ ᱴᱷᱮᱱ ᱜᱟᱹᱦᱤᱨ ᱫᱩᱠ ᱮ ᱥᱚᱫᱚᱨ ᱟᱠᱟᱫᱟ᱾ ᱢᱟᱲᱟᱝ ᱨᱮᱜᱮ ᱞᱟᱹᱭ ᱟᱠᱟᱱᱟ, ᱢᱚᱫᱷᱭᱚᱯᱨᱚᱫᱮᱥ ᱨᱮᱭᱟᱜ ᱫᱤᱱᱫᱚᱨᱤ ᱨᱮ ᱢᱤᱫᱴᱮᱱ ᱡᱤᱣᱤ ᱦᱤᱨᱫᱟᱹᱱᱤ ᱥᱚᱲᱚᱠ ᱵᱮᱜᱷᱚᱴᱚᱱ ᱛᱮ 14 ᱡᱚᱱᱟᱣᱟᱜ ᱡᱤᱣᱤ ᱪᱟᱞᱟᱣ ᱟᱠᱟᱱ ᱛᱟᱠᱚᱣᱟ᱾ ᱯᱚᱱᱚᱛ ᱥᱚᱨᱠᱟᱨ ᱫᱚ ᱯᱮ ᱫᱷᱟᱯ ᱯᱚᱧᱪᱟᱭᱮᱛ ᱨᱮ 6,500 ᱠᱷᱚᱱ ᱦᱚᱸ ᱵᱟᱹᱲᱛᱤ ᱯᱳᱥᱴ ᱨᱮ ᱦᱚᱲ ᱵᱟᱦᱟᱞᱤ ᱨᱮᱭᱟᱜ ᱮ ᱜᱚᱴᱟᱣ ᱟᱠᱟᱫᱟ᱾ ᱜᱨᱟᱢ ᱯᱚᱧᱪᱟᱭᱮᱛ, ᱯᱚᱧᱪᱟᱭᱮᱛ ᱥᱚᱢᱤᱛᱤ ᱟᱨ ᱡᱤᱞᱟ ᱯᱚᱨᱤᱥᱚᱫ ᱪᱷᱟᱰᱟ ᱦᱚᱸ ᱥᱤᱞᱤᱜᱩᱲᱤ ᱢᱚᱦᱚᱠᱩᱢᱟ ᱯᱚᱨᱤᱥᱚᱫ ᱨᱮ ᱡᱩᱫᱟᱹ ᱡᱩᱫᱟᱹ ᱟᱹᱡᱟᱹᱣᱲᱤ ᱟᱠᱟᱱ ᱯᱳᱥᱴ ᱨᱮ 6652 ᱡᱚᱱᱟ ᱵᱟᱦᱟᱞᱤ ᱠᱚ ᱦᱩᱭᱩᱜᱼᱟ ᱢᱮᱱᱛᱮ ᱯᱚᱧᱪᱟᱭᱮᱛ ᱟᱨ ᱟᱛᱳ ᱩᱛᱱᱟᱹᱣ ᱫᱚᱯᱛᱚᱨ ᱠᱷᱚᱱ ᱢᱤᱫᱴᱮᱱ ᱱᱳᱴᱤᱥ ᱨᱮ ᱞᱟᱹᱭ ᱟᱠᱟᱱᱟ᱾ ᱢᱮᱱ ᱛᱚᱨᱟ ᱜᱟᱱᱚᱜᱼᱟ, ᱱᱚᱣᱟ ᱢᱟᱲᱟᱝ ᱯᱟᱨᱚᱢᱮᱱ 11 ᱡᱟᱱᱩᱣᱟᱨᱤ ᱯᱚᱱᱚᱛ ᱢᱚᱱᱛᱨᱤ ᱢᱟᱱᱰᱮᱨᱟᱜ ᱫᱩᱯᱲᱩᱵ ᱨᱮ ᱱᱚᱣᱟ ᱵᱟᱵᱚᱛ ᱛᱮᱱᱟᱜ ᱨᱟᱭ ᱫᱚ ᱟᱛᱟᱝ ᱠᱟᱱᱟ᱾ ᱟᱞᱤᱯᱩᱨ ᱪᱤᱲᱤᱭᱟᱠᱷᱟᱱᱟ ᱨᱮ ᱥᱟᱸᱜᱷᱟᱨᱤᱭᱟᱹ ᱠᱚ ᱫᱟᱨᱟᱠᱟᱱ ᱪᱟᱸᱫᱚ ᱨᱮᱭᱟᱜ ᱯᱟᱹᱦᱤᱞ ᱫᱤᱱ ᱠᱷᱚᱱ ᱵᱮᱴᱟᱨᱤ ᱛᱮ ᱪᱟᱞᱟᱣ ᱦᱩᱰᱤᱧ ᱜᱟᱹᱰᱤ ᱨᱮ ᱫᱮᱡ ᱠᱟᱛᱮ ᱡᱤᱵᱽ ᱡᱤᱭᱟᱹᱞᱤ ᱠᱚ ᱧᱮᱞ ᱟᱹᱪᱩᱨ ᱫᱟᱲᱮᱭᱟᱠᱚᱣᱟ᱾ ᱟᱞᱤᱯᱩᱨ ᱪᱤᱲᱤᱭᱟᱠᱷᱟᱱᱟ ᱨᱮᱱ ᱜᱟᱹᱞᱤᱢ ᱢᱟᱱᱚᱛᱟᱱ ᱥᱩᱵᱷᱚᱝᱠᱚᱨ ᱥᱮᱱᱜᱩᱯᱛᱚ ᱫᱚ ᱢᱤᱫᱴᱮᱱ ᱯᱨᱮᱥ ᱵᱟᱭᱟᱱ ᱨᱮᱭ ᱢᱮᱱ ᱠᱮᱫᱟ ᱡᱮ ᱮᱢᱯᱤ ᱢᱟᱱᱚᱛᱤᱭᱟᱹ ᱢᱟᱞᱟ ᱨᱟᱭᱟᱜ ᱥᱚᱝᱥᱚᱫ ᱛᱚᱦᱚᱵᱤᱞ ᱨᱮᱭᱟᱜ ᱴᱟᱠᱟ ᱛᱮ 10 ᱜᱚᱴᱮᱱ ᱯᱚᱨᱤᱵᱮᱥ ᱵᱟᱱᱫᱷᱚᱵ ᱜᱟᱹᱰᱤ ᱛᱮ ᱜᱟᱯᱟ ᱠᱷᱚᱱ ᱱᱚᱣᱟ ᱥᱩᱵᱤᱫᱷᱟ ᱧᱟᱢᱚᱜᱼᱟ᱾ ᱢᱤᱢᱤᱫ ᱥᱤᱴ ᱨᱮ ᱞᱟᱹᱜᱤᱫ ᱥᱟᱸᱜᱷᱟᱨᱤᱭᱟᱹ ᱠᱚᱫᱚ 100 ᱴᱟᱠᱟ ᱮᱢᱚᱜ ᱦᱩᱭᱩᱜ ᱛᱟᱠᱚᱣᱟ᱾ ᱫᱤᱥᱩᱣᱟᱹ ᱠᱚ ᱟᱠᱚᱣᱟᱜ ᱞᱳᱠᱥᱚᱵᱷᱟ ᱠᱮᱱᱫᱨᱚ ᱨᱮᱭᱟᱜ ᱯᱩᱨᱟᱹ ᱛᱚᱛᱛᱷᱚ ᱟᱨ ᱚᱱᱟ ᱮᱞᱟᱠᱟ ᱨᱮ ᱪᱟᱹᱞᱩ ᱢᱮᱱᱟᱜ ᱡᱩᱫᱟᱹ ᱡᱩᱫᱟᱹ ᱠᱮᱱᱫᱨᱚ ᱥᱚᱨᱠᱟᱨᱟᱜ ᱯᱚᱱᱛᱷᱟ ᱟᱨ ᱩᱛᱱᱟᱹᱣ ᱵᱟᱵᱚᱛ ᱛᱮ ᱵᱟᱰᱟᱭ ᱚᱪᱚ ᱠᱚ ᱞᱟᱹᱜᱤᱫ ᱟᱠᱟᱥᱵᱟᱱᱤ ᱠᱳᱞᱠᱟᱛᱟ ᱨᱮᱭᱟᱜ ᱠᱷᱚᱵᱚᱨ ᱵᱤᱵᱷᱟᱜᱽ ᱫᱚ ᱧᱩᱢᱟᱱᱟᱜ ᱵᱷᱟᱨᱚᱛ ᱵᱤᱠᱟᱥ ᱰᱟᱭᱨᱤ ᱧᱩᱢᱟᱱᱟᱜ ᱵᱷᱟᱨᱚᱛ ᱵᱤᱠᱟᱥ ᱰᱟᱭᱨᱤ ᱧᱩᱛᱩᱢᱟᱱᱟᱜ ᱢᱤᱫᱴᱮᱱ ᱟᱠᱷᱲᱟᱭ ᱥᱟᱯᱲᱟᱣᱮᱫ ᱠᱟᱱᱟ᱾ ᱡᱟᱣ ᱥᱮᱨᱢᱟ ᱵᱟᱝ, ᱡᱟᱣ ᱢᱟᱦᱟ ᱧᱤᱫᱟᱹ 8 ᱵᱟᱡᱮ ᱠᱟᱛᱮ 50 ᱢᱤᱱᱤᱴ ᱨᱮ ᱜᱤᱛᱟᱧᱡᱚᱞᱤ ᱩᱪᱷᱟᱹᱱ ᱪᱚᱦᱚᱞᱟ ᱨᱮ 10 ᱢᱤᱱᱤᱴ ᱨᱮᱭᱟᱜ ᱱᱚᱣᱟ ᱟᱠᱷᱲᱟ ᱟᱸᱡᱚᱢ ᱧᱟᱢᱚᱜᱼᱟ᱾ ᱫᱟᱨᱟᱭᱠᱟᱱ ᱥᱟᱡᱟ ᱵᱟᱪᱷᱱᱟᱣ ᱫᱤᱥᱟᱹ ᱠᱟᱛᱮ ᱵᱷᱳᱴᱟᱨ ᱠᱚ ᱟᱣᱫᱷᱟᱱ ᱠᱚ ᱞᱟᱹᱜᱤᱫ ᱛᱮ ᱟᱠᱟᱥᱵᱟᱱᱤ ᱠᱳᱞᱠᱟᱛᱟ ᱫᱚ ᱜᱟᱯᱟ ᱠᱷᱚᱱ 10 ᱢᱤᱱᱤᱴ ᱨᱮᱭᱟᱜ ᱧᱩᱢᱟᱱᱟᱜ ᱟᱠᱷᱲᱟ ᱥᱚᱪᱮᱛᱚᱱ ᱵᱷᱳᱴᱟᱨ ᱳ ᱵᱷᱳᱴᱟᱫᱷᱤᱠᱟᱨ ᱢᱮᱱᱛᱮ ᱟᱠᱷᱲᱟᱭ ᱥᱟᱯᱲᱟᱣᱟ᱾ ᱡᱟᱣ ᱫᱤᱱ ᱥᱮᱛᱟᱜ 9 ᱵᱟᱡᱮ ᱠᱟᱛᱮ 30 ᱢᱤᱱᱤᱴ ᱨᱮ ᱜᱤᱛᱟᱧᱡᱚᱞᱤ ᱩᱪᱷᱟᱹᱱ ᱪᱚᱦᱚᱞᱟ ᱨᱮ ᱟᱸᱡᱚᱢ ᱧᱟᱢᱚᱜᱼᱟ᱾ ᱱᱚᱣᱟ ᱫᱚ 10 ᱢᱟᱨᱪ ᱦᱟᱹᱵᱤᱡ ᱛᱚᱸᱜᱮ ᱛᱟᱦᱮᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱚᱱᱚᱬᱦᱤᱭᱟᱹ ᱦᱮᱞᱢᱮᱞ᱾ ᱱᱚᱣᱟ ᱨᱮᱠᱚ ᱥᱮᱞᱮᱫ ᱟᱠᱟᱱᱟ ᱪᱤᱱᱢᱚᱭᱤ ᱢᱟᱱᱰᱤ, ᱢᱚᱞᱤᱱᱫᱚ ᱦᱟᱸᱥᱫᱟ, ᱢᱟᱞᱚᱛᱤ ᱦᱮᱢᱵᱽᱨᱚᱢ᱾ ᱚᱱᱚᱬᱦᱤᱭᱟᱹ ᱦᱮᱞᱢᱮᱞ ᱪᱟᱪᱟᱞᱟᱣ ᱨᱮᱫᱚ ᱥᱩᱛᱚᱞᱟᱞ ᱥᱚᱨᱮᱱ᱾ ᱛᱮᱦᱮᱧᱟᱜ ᱚᱱᱚᱬᱦᱤᱭᱟᱹ ᱦᱮᱞᱢᱮᱞ ᱨᱮ ᱟᱠᱟᱥᱵᱟᱬᱤ ᱠᱳᱞᱠᱟᱛᱟ ᱨᱮᱱᱟᱜ ᱥᱟᱱᱛᱟᱲᱤ ᱟᱠᱷᱲᱟ ᱨᱮ ᱱᱮᱣᱛᱟ ᱟᱠᱟᱫ ᱠᱚᱣᱟᱞᱮ ᱯᱮ ᱦᱚᱲ ᱚᱱᱚᱬᱦᱤᱭᱟᱹ᱾ ᱢᱤᱫ ᱫᱚ ᱠᱟᱱᱟᱭ ᱪᱤᱱᱢᱚᱭᱤ ᱢᱟᱨᱟᱱᱰᱤ, ᱟᱨ ᱢᱤᱫ ᱦᱚᱲ ᱫᱚ ᱢᱚᱞᱤᱱᱫᱚ ᱦᱟᱸᱥᱫᱟ, ᱟᱨ ᱥᱟᱶᱨᱮ ᱢᱮᱱᱟᱜ ᱟᱠᱟᱫᱮᱭᱟ ᱢᱟᱱᱚᱛᱤᱭᱟᱹ ᱢᱟᱞᱚᱛᱤ ᱦᱮᱢᱵᱨᱚᱢ᱾ ᱱᱩᱠᱩ ᱯᱮ ᱦᱚᱲ ᱚᱱᱚᱬᱦᱤᱭᱟᱹ ᱠᱚᱜᱮ ᱥᱟᱱᱛᱟᱲᱤ ᱟᱠᱷᱲᱟ ᱨᱮᱱᱟᱜ ᱱᱤᱭᱟᱹ ᱚᱱᱚᱬᱦᱤᱭᱟᱹ ᱦᱮᱞᱢᱮᱞ ᱨᱮ ᱟᱯᱮ ᱥᱟᱱᱟᱢ ᱠᱚᱞᱮ ᱥᱟᱹᱜᱩᱱ ᱫᱟᱨᱟᱢᱮᱫ ᱯᱮᱭᱟ᱾ ᱮᱛᱚᱦᱚᱵ ᱨᱮ ᱚᱱᱚᱬᱦᱮ ᱯᱟᱲᱦᱟᱣ ᱞᱟᱹᱜᱤᱫ ᱤᱧ ᱱᱮᱦᱚᱨᱟᱭ ᱠᱟᱱᱟ ᱢᱟᱱᱚᱛᱤᱭᱟᱹ ᱢᱟᱞᱚᱛᱤ ᱦᱮᱢᱵᱨᱚᱢ᱾ ᱡᱚᱦᱟᱨ᱾ ᱤᱧᱟᱹᱜ ᱯᱳᱭᱞᱳ ᱚᱱᱚᱬᱦᱮ, ᱡᱤᱭᱟᱹᱲ᱾ ᱟᱢᱮᱢ ᱩᱥᱟᱹᱫᱚᱜ ᱨᱮᱦᱚᱸ ᱫᱷᱟᱹᱨᱛᱤ ᱨᱮ ᱯᱷᱟᱹᱜᱩᱱ ᱟᱬᱜᱚ ᱦᱤᱡᱩᱜ ᱤᱯᱤᱞ᱾ ᱠᱩᱱᱟᱹᱢᱤ ᱛᱮᱨᱫᱮᱡ ᱛᱮ ᱩᱢᱮ ᱱᱟᱲᱠᱟᱜ ᱠᱞᱤᱭᱳᱯᱮᱴᱨᱟ᱾ ᱡᱤᱭᱟᱹᱝᱟᱭ ᱵᱤᱭᱚᱞ ᱵᱚᱭᱚᱞ ᱥᱚᱵᱚᱨ ᱱᱟᱠᱷᱟ ᱩᱵ᱾ ᱚᱜᱚᱢ ᱫᱚᱨᱭᱟ ᱨᱮ ᱟᱛᱮᱱ ᱞᱟᱸᱜᱟ ᱞᱟᱣᱲᱤᱭᱟᱹ, ᱦᱟᱹᱨᱭᱟᱹᱲ ᱰᱷᱤᱯ ᱨᱮᱱᱟᱜ ᱥᱤᱸᱜᱟᱹᱲ ᱞᱟᱝᱲᱮ ᱨᱟᱦᱟ᱾ ᱟᱢ ᱢᱟ ᱢᱮᱱᱟᱢᱟ ᱥᱩᱡ ᱰᱟᱹᱰᱤ ᱱᱤᱛ ᱦᱚᱸ, ᱟᱴᱮᱫ ᱠᱟᱛᱮ ᱦᱮᱢᱟᱞ ᱟᱸᱡᱽᱞᱮ ᱟᱢᱟᱜ, ᱮᱱᱟᱝᱟᱜ ᱜᱟᱱᱟᱰᱤ ᱦᱟᱱᱟ ᱫᱷᱟᱨᱮ᱾ ᱦᱮᱸᱪᱚ ᱛᱤᱥ ᱟᱹᱛᱩ ᱞᱮᱱᱟ ᱟᱢ ᱪᱮᱛᱟᱱ ᱵᱟᱵᱟᱨ ᱱᱟᱹᱭ ᱟᱲᱮ, ᱠᱮᱱᱮ ᱠᱚᱛᱮ ᱥᱟᱶᱟᱭ ᱫᱟᱨᱠᱟ ᱫᱟᱞᱮ ᱥᱩᱢᱛᱩ ᱵᱩᱠᱩᱡ᱾ ᱮᱜᱳ ᱤᱯᱤᱞ, ᱟᱢᱟᱜ ᱨᱩᱣᱟᱹᱲ ᱦᱚᱨ ᱨᱮ ᱛᱤᱱᱟᱹᱜ ᱪᱩᱯᱩᱫ ᱪᱩᱯᱩᱫ ᱛᱟᱨᱟᱥᱮᱢ ᱨᱮᱫ ᱦᱚᱴᱚ ᱞᱮᱫᱟ᱾ ᱦᱤᱨᱤᱡ ᱧᱩᱨᱦᱟᱹ ᱞᱮᱱᱟ ᱵᱟᱦᱟ ᱫᱷᱩᱲᱤ ᱟᱛᱟᱨᱟ ᱯᱚᱦᱟ ᱯᱷᱟᱹᱜᱩᱱ ᱦᱚᱲᱢᱚ ᱨᱮ ᱨᱮᱫ ᱯᱚᱴᱚᱢ ᱠᱷᱚᱱ᱾ ᱥᱟᱥᱟᱝ ᱥᱩᱛᱟᱹᱢᱮ ᱜᱮᱢᱮᱨ ᱠᱮᱫᱟ ᱵᱷᱟᱶᱟᱨ ᱥᱩᱨᱠᱩᱡ ᱵᱤᱨ᱾ ᱟᱢ ᱞᱟᱹᱜᱤᱫ ᱤᱯᱤᱞ ᱥᱚᱱᱮᱜᱚᱲ ᱡᱷᱤᱞᱟᱹᱝ ᱮ ᱛᱚᱞ ᱥᱤᱞᱤ ᱵᱟᱵᱮᱨ᱾ ᱟᱢᱮᱢ ᱨᱩᱣᱟᱹᱲ ᱥᱮᱱᱮᱱ ᱨᱮᱦᱚᱸ ᱟᱢᱟᱜ ᱟᱲᱟᱝ ᱠᱚᱭᱮᱞᱟᱜ ᱜᱟᱹᱦᱤᱨ ᱦᱚᱦᱚᱨᱮ ᱜᱟᱛᱮ ᱞᱟᱹᱜᱤᱫ᱾ ᱦᱤᱸᱥᱤᱫ ᱦᱚᱭ ᱨᱮᱢ ᱟᱹᱛᱩ ᱞᱮᱫᱟ ᱟᱢᱟᱜ ᱢᱳᱦᱱᱤ ᱥᱮᱨᱮᱧ᱾ ᱤᱯᱤᱞ, ᱟᱢᱮᱢ ᱩᱥᱟᱹᱫᱚᱜ ᱨᱮᱦᱚᱸ᱾ ᱱᱤᱭᱟᱹ ᱚᱱᱚᱬᱦᱮ ᱛᱟᱭᱚᱢ ᱱᱤᱛᱚᱜ ᱫᱚ ᱚᱱᱚᱬᱦᱮ ᱯᱟᱲᱦᱟᱣ ᱞᱟᱹᱜᱤᱫ ᱤᱧ ᱱᱮᱦᱚᱨᱟᱭ ᱠᱟᱱᱟ ᱢᱟᱱᱚᱛᱟᱱ ᱢᱚᱞᱤᱱᱫᱚ ᱦᱟᱸᱥᱫᱟ ᱜᱚᱢᱠᱮ᱾ ᱢᱚᱞᱤᱱᱫᱚ ᱦᱟᱸᱥᱫᱟ ᱫᱚ ᱯᱟᱛᱷᱟᱢ ᱥᱟᱥᱟᱯᱲᱟᱣᱤᱡ ᱥᱟᱶ ᱥᱟᱶᱛᱮ ᱧᱩᱢᱩᱨᱩᱢ ᱚᱱᱚᱬᱦᱤᱭᱟᱹ ᱦᱚᱸ ᱠᱟᱱᱟᱭ᱾ ᱤᱧᱟᱹᱜ ᱯᱳᱭᱞᱳ ᱚᱱᱚᱬᱦᱮ, ᱵᱟᱧᱪᱟᱣ ᱛᱟᱦᱮᱱ ᱞᱟᱹᱜᱤᱫ ᱡᱩᱢᱤᱫ᱾ ᱠᱚᱢ ᱵᱮᱥᱤ ᱥᱟᱱᱟᱢ ᱥᱟᱱᱛᱟᱲ ᱠᱚᱣᱟᱜ ᱢᱚᱱ ᱢᱟᱱᱚᱥᱤᱠᱚᱛᱟ ᱢᱤᱫ ᱧᱚᱜ ᱜᱮᱭᱟ ᱛᱚ᱾ ᱡᱚᱛᱚ ᱦᱚᱲ ᱵᱚᱱ ᱪᱷᱩᱴᱟᱹᱣ ᱟᱠᱟᱱᱟ ᱟᱵᱚ ᱥᱟᱶᱛᱟ ᱛᱚᱨᱟᱣ ᱞᱟᱹᱜᱤᱫ ᱜᱮᱛᱚ᱾ ᱟᱵᱚᱱᱟᱜ ᱞᱟᱭᱼᱞᱟᱠᱪᱟᱨ ᱵᱚᱱ ᱡᱤᱭᱟᱹᱲᱟ, ᱫᱷᱚᱨᱚᱢ ᱠᱚᱨᱚᱢ ᱵᱚᱱ ᱵᱟᱧᱪᱟᱣᱟ, ᱦᱚᱠ ᱟᱹᱭᱫᱟᱹᱨ ᱵᱚᱱ ᱦᱟᱢᱮᱴᱟ, ᱯᱟᱹᱨᱥᱤ ᱥᱟᱶᱦᱮᱫ ᱵᱚᱱ ᱦᱟᱨᱟ ᱵᱩᱨᱩᱭᱟ, ᱚᱞᱚᱜ ᱯᱟᱲᱦᱟᱣ ᱵᱚᱱ ᱞᱮᱛᱟᱲ ᱚᱪᱚᱭᱟ, ᱵᱷᱟᱹᱞᱟᱹᱭ ᱜᱟᱶᱛᱟ ᱵᱚᱱ ᱵᱮᱨᱮᱫᱟ, ᱟᱵᱚ ᱮᱲᱮᱜ ᱠᱷᱟᱱ ᱵᱤᱨᱩᱫᱽ ᱨᱮᱵᱚ ᱟᱸᱫᱳᱲ ᱨᱟᱠᱟᱵᱟ, ᱟᱛᱳ ᱟᱛᱳ ᱜᱟᱞᱢᱟᱨᱟᱣ ᱵᱚᱱ ᱫᱚᱦᱚᱭᱟ, ᱥᱟᱱᱟᱢ ᱛᱟᱞᱟ ᱪᱮᱸᱜᱷᱟᱣᱱᱟ ᱵᱚᱱ ᱵᱚᱨᱠᱮᱫᱟ, ᱡᱟᱦᱮᱨ ᱵᱚᱸᱜᱟ ᱥᱟᱱᱛᱟᱲ ᱫᱮᱵᱚᱱ ᱡᱩᱢᱤᱫᱚᱜᱼᱟ, ᱢᱚᱪᱟ ᱠᱟᱛᱷᱟ ᱛᱮᱫᱚ ᱵᱟᱝ, ᱥᱟᱹᱨᱤ ᱥᱟᱹᱨᱤ ᱜᱮᱵᱚᱱ ᱢᱤᱫᱚᱜᱼᱟ᱾ ᱠᱟᱹᱢᱤ ᱛᱟᱞᱟᱛᱮ ᱢᱤᱫ ᱜᱮ ᱠᱟᱹᱢᱤ ᱦᱚᱨᱟ ᱛᱟᱞᱟ ᱛᱮᱵᱚᱱ ᱡᱩᱢᱤᱫᱚᱜᱼᱟ᱾ ᱟᱵᱚ ᱛᱟᱞᱟᱨᱮ ᱫᱟᱲᱮ ᱢᱮᱱᱟᱜ ᱟᱠᱟᱫᱟ᱾ ᱡᱚᱛᱚ ᱠᱚᱣᱟᱜ ᱫᱟᱲᱮ ᱢᱤᱫ ᱠᱟᱛᱮ ᱡᱩᱢᱤᱫ ᱫᱟᱲᱮ ᱛᱮᱭᱟᱨᱚᱜ ᱢᱟ᱾ ᱚᱠᱟ ᱫᱟᱲᱮ ᱛᱮ ᱤᱝᱨᱮᱡᱽ ᱠᱚ ᱛᱷᱟᱨ ᱛᱷᱟᱨᱟᱣ ᱟᱠᱟᱱᱟ᱾ ᱚᱠᱛᱚ ᱥᱮᱴᱮᱨ ᱟᱠᱟᱱᱟ ᱵᱟᱧᱪᱟᱜ ᱞᱟᱹᱜᱤᱫ ᱡᱩᱢᱤᱫᱚᱜ ᱨᱮᱱᱟᱜ᱾ ᱛᱤᱦᱤᱧ ᱨᱮᱱ ᱵᱟᱭᱨᱮ ᱠᱚ ᱥᱟᱶ ᱴᱮᱠ ᱞᱟᱹᱜᱤᱫ ᱢᱤᱫᱚᱜ ᱨᱮᱱᱟᱜ᱾ ᱥᱟᱱᱛᱟᱲ ᱦᱚᱯᱚᱱ ᱫᱚ ᱟᱹᱰᱤ ᱵᱩᱡᱷᱟᱹᱱᱫᱟᱨ ᱦᱚᱲ᱾ ᱥᱟᱱᱛᱟᱲ ᱡᱟᱹᱛᱤ ᱫᱚ ᱟᱹᱠᱤᱞᱟᱱ ᱦᱚᱲ᱾ ᱥᱚᱫᱚᱨ ᱩᱫᱩᱜ ᱞᱟᱹᱜᱤᱫ ᱡᱩᱢᱤᱫᱚᱜ ᱛᱮᱜᱮ ᱦᱩᱭ ᱟᱵᱚᱱᱟ, ᱟᱨ ᱵᱟᱝᱠᱷᱟᱱ ᱢᱚᱦᱚᱨ ᱢᱮᱴᱟᱜ ᱞᱟᱹᱜᱤᱫ ᱥᱟᱹᱛ ᱦᱩᱭ ᱟᱵᱚᱱᱟ᱾ ᱱᱤᱭᱟᱹ ᱛᱟᱭᱚᱢ ᱨᱮᱱᱟᱜ ᱚᱱᱚᱬᱦᱮ ᱢᱟᱱᱚᱛᱤᱭᱟᱹ ᱪᱤᱱᱢᱚᱭᱤ ᱢᱟᱨᱟᱱᱰᱤ᱾ ᱪᱤᱱᱢᱚᱭᱤ ᱢᱟᱨᱟᱱᱰᱤ ᱫᱚ ᱧᱩᱢ ᱩᱨᱩᱢ ᱚᱱᱚᱬᱦᱤᱭᱟᱹ ᱠᱟᱱᱟᱭ᱾ ᱢᱟᱱᱚᱛᱤᱭᱟᱹ ᱢᱟᱨᱟᱱᱰᱤ᱾ ᱥᱟᱨᱦᱟᱣ ᱜᱮ᱾ ᱤᱧᱟᱹᱜ ᱚᱱᱚᱬᱦᱮ ᱨᱮᱱᱟᱜ ᱧᱩᱛᱩᱢ ᱫᱚ ᱥᱟᱹᱜᱩᱱ ᱥᱩᱯᱟᱹᱲᱤ᱾ ᱥᱟᱹᱜᱩᱱ ᱥᱩᱯᱟᱹᱲᱤ ᱥᱤᱱᱟᱹᱢ ᱵᱚᱸᱜᱟ ᱵᱩᱨᱩ ᱢᱚᱦᱰᱟ, ᱥᱟᱹᱜᱩᱱ ᱥᱩᱯᱟᱹᱲᱤ ᱫᱚᱲᱚᱢ ᱟᱛᱮ ᱜᱚᱰ ᱡᱚᱦᱟᱨᱚᱜ ᱟᱹᱧ ᱯᱩᱨᱩᱵ ᱢᱚᱦᱰᱟ᱾ ᱥᱟᱹᱜᱩᱱ ᱥᱩᱯᱟᱹᱲᱤᱧ ᱫᱚᱲᱚᱢᱟ ᱵᱚᱸᱜᱟ ᱵᱩᱨᱩ ᱟᱛᱟᱝ ᱫᱟᱨᱟᱢ ᱠᱚ, ᱥᱟᱹᱜᱩᱱ ᱥᱩᱯᱟᱹᱲᱤᱧ ᱫᱚᱲᱚᱢᱟ ᱱᱮᱦᱚᱨ ᱟᱨᱫᱟᱥᱤᱧ ᱥᱚᱫᱚᱨ ᱟᱠᱚ᱾ ᱥᱟᱹᱜᱩᱱ ᱥᱩᱯᱟᱹᱲᱤ ᱫᱚᱲᱚᱢ ᱟᱛᱮ ᱥᱟᱹᱜᱩᱱ ᱠᱟᱹᱢᱤ ᱦᱚᱨᱟᱧ ᱞᱟᱦᱟᱭ, ᱥᱟᱹᱜᱩᱱ ᱥᱩᱯᱟᱹᱲᱤ ᱫᱚᱲᱚᱢ ᱟᱛᱮ ᱫᱩᱠ ᱦᱟᱱᱟᱥ ᱨᱮ ᱵᱤᱯᱚᱫᱤᱧ ᱥᱟᱦᱟᱭ᱾ ᱥᱟᱹᱜᱩᱱ ᱥᱩᱯᱟᱹᱲᱤᱧ ᱫᱚᱲᱚᱢᱟ ᱚᱲᱟᱜ ᱦᱚᱲᱟᱜ ᱱᱤᱨᱟᱹᱭ ᱟᱥᱟᱛᱮ, ᱥᱟᱹᱜᱩᱱ ᱥᱩᱯᱟᱹᱲᱤᱧ ᱫᱚᱲᱚᱢᱟ ᱟᱞᱚ ᱦᱤᱡᱩᱜ ᱟᱡᱟᱨ ᱵᱮᱢᱟᱨ ᱤᱧᱟᱜ ᱵᱟᱥᱟᱛᱮ᱾ ᱥᱟᱹᱜᱩᱱ ᱥᱩᱯᱟᱹᱲᱤᱧ ᱫᱚᱲᱚᱢᱟ ᱵᱚᱸᱜᱟ ᱵᱩᱨᱩ ᱵᱚᱨᱠᱮᱛ ᱧᱟᱢ ᱞᱟᱹᱜᱤᱫ, ᱥᱟᱹᱜᱩᱱ ᱥᱩᱯᱟᱹᱲᱤᱧ ᱫᱚᱲᱚᱢᱟ ᱦᱟᱨᱠᱮᱛ ᱥᱟᱥᱮᱛ ᱥᱟᱦᱟ ᱫᱤᱥᱟᱹᱛᱮ᱾ ᱥᱟᱹᱜᱩᱱ ᱥᱩᱯᱟᱹᱲᱤ ᱫᱚᱲᱚᱢ ᱟᱛᱮ ᱯᱟᱸᱡᱟᱭᱟᱹᱧ ᱥᱟᱨ ᱥᱟᱹᱜᱩᱱ, ᱥᱟᱹᱜᱩᱱ ᱥᱩᱯᱟᱹᱲᱤᱧ ᱫᱚᱲᱚᱢ ᱞᱮᱨᱮ ᱡᱤᱭᱚᱱ ᱨᱮ ᱦᱤᱡᱩᱜ ᱯᱷᱟᱹᱜᱩᱱ᱾ ᱚᱱᱚᱬᱦᱤᱭᱟᱹ ᱪᱤᱱᱢᱚᱭᱤ ᱢᱟᱨᱟᱱᱰᱤ ᱛᱟᱭᱚᱢ ᱱᱤᱛᱚᱜ ᱫᱚ ᱟᱨ ᱢᱤᱫᱴᱮᱱ ᱚᱱᱚᱬᱦᱮ ᱞᱟᱹᱭ ᱟᱸᱡᱚᱢ ᱟᱵᱚᱱ ᱞᱟᱹᱜᱤᱫ ᱱᱮᱦᱚᱨᱟᱭ ᱠᱟᱹᱱᱟᱹᱧ ᱢᱟᱱᱚᱛᱤᱭᱟᱹ ᱢᱟᱞᱚᱛᱤ ᱦᱮᱢᱵᱨᱚᱢ᱾ ᱤᱧᱟᱹᱜ ᱫᱚᱥᱟᱨ ᱚᱱᱚᱬᱦᱮ ᱛᱮᱨᱫᱮᱡ᱾ ᱛᱮᱦᱮᱧ ᱫᱚ ᱤᱧ ᱛᱮᱨᱫᱮᱡ ᱛᱤᱧ ᱩᱢᱚᱜ᱾ ᱩᱱᱩᱢᱚᱜ ᱤᱧ ᱯᱩᱸᱰ ᱯᱚᱨᱟᱭᱱᱤ ᱫᱟᱜ ᱞᱟᱹᱴᱷᱤᱭᱟᱜ ᱥᱟᱲᱮᱨ ᱠᱚᱨᱮ᱾ ᱫᱷᱟᱹᱨᱛᱤ ᱫᱩᱱ ᱯᱟᱞᱟᱠ ᱞᱩᱜᱩᱫ ᱢᱟᱹᱪᱤ ᱪᱮᱛᱟᱱ ᱱᱤᱨᱵᱷᱟᱵᱚᱱᱟ ᱱᱤᱥᱩᱥᱛᱤ᱾ ᱯᱷᱩᱲᱩᱜ ᱯᱷᱩᱲᱩᱜ ᱨᱟᱥᱟ ᱢᱟᱛᱠᱚᱢ ᱟᱸᱜᱮᱱ ᱮᱱᱟᱭ ᱡᱟᱹᱯᱤᱫ ᱫᱤᱥᱚᱢ᱾ ᱧᱤᱫᱟᱹ ᱪᱮᱬᱮ ᱞᱟᱸᱜᱟᱜ ᱥᱟᱹᱨᱤ ᱥᱮᱨᱮᱧ ᱢᱩᱪᱟᱹᱫ᱾ ᱛᱩᱲᱤ ᱥᱩᱛᱟᱹᱢᱮ ᱛᱤᱡ ᱟᱬᱜᱚᱭ ᱩᱱ ᱛᱮᱨᱫᱮᱡ᱾ ᱢᱤᱫ ᱫᱚᱨᱭᱟᱭ ᱟᱬᱜᱚ ᱦᱤᱡᱩᱜ ᱪᱚᱦᱚᱞ ᱵᱚᱦᱚᱞ ᱵᱮᱥᱨᱟ ᱠᱩᱲᱤ ᱛᱩᱯᱩ ᱜᱷᱟᱴ ᱨᱮ᱾ ᱞᱟᱹᱣᱠᱟᱹ ᱤᱧᱟᱜ ᱩᱱᱮ ᱮᱦᱚᱵ ᱛᱮᱨᱫᱮᱡ ᱨᱮ ᱥᱟᱺᱜᱤᱧ ᱥᱟᱸᱜᱷᱟᱨ᱾ ᱩᱱᱩᱢ ᱩᱱᱩᱢ ᱥᱟᱹᱢᱩᱫ ᱵᱷᱤᱛᱟᱹᱨ, ᱩᱫᱩᱲ ᱤᱧᱟᱜ ᱢᱮᱫᱦᱟ ᱪᱮᱛᱟᱱ, ᱩᱛᱟᱹᱲ ᱠᱟᱛᱮ ᱮᱭᱟᱭ ᱫᱟᱞᱟᱱ, ᱛᱮᱨᱫᱮᱡ ᱫᱚᱭ ᱞᱤᱸᱡᱤ ᱟᱬᱜᱚᱱ, ᱦᱚᱲᱢᱚ ᱵᱷᱤᱛᱟᱹᱨ ᱵᱷᱤᱛᱟᱹᱨ ᱜᱟᱹᱦᱤᱨ᱾ ᱥᱮᱛᱮᱧ ᱵᱚᱞᱚᱱ ᱡᱚᱴᱮᱫ ᱟᱹᱜᱩᱭ ᱦᱨᱤᱫᱚᱭ ᱨᱮᱱᱟᱜ ᱚᱜᱩᱢ ᱛᱷᱤᱛᱷᱤᱨ᱾ ᱛᱮᱛᱟᱝ ᱪᱚᱠᱚᱨ ᱞᱮᱠᱟ ᱧᱟᱧᱩᱭ ᱛᱮᱨᱫᱮᱡ ᱤᱧ ᱡᱟᱹᱲᱤ ᱵᱤᱢᱩᱪᱟᱹᱫ᱾ ᱦᱚᱲᱢᱚ ᱠᱚᱨᱮᱧ ᱞᱟᱫᱮᱭ ᱞᱩᱢᱟᱹᱝ ᱞᱤᱞ ᱛᱮᱨᱫᱮᱡ ᱮᱛᱟᱝ ᱥᱤᱞᱤᱠ᱾ ᱛᱮᱨᱫᱮᱡ ᱩᱱ ᱫᱩᱞᱟᱹᱲ ᱠᱚᱲᱟ ᱤᱧᱤᱡ᱾ ᱦᱟᱹᱨᱭᱟᱹᱲ ᱨᱟᱝ ᱛᱮᱞ ᱥᱟᱶᱟᱭ ᱞᱟᱹᱣᱠᱟᱹ ᱤᱧᱟᱜ ᱡᱚᱠᱷᱮᱡ ᱟᱹᱛᱩ ᱛᱟᱨᱟ ᱠᱮᱪᱟᱜ ᱪᱟᱸᱫᱚ ᱢᱩᱴᱷᱟᱹᱱ᱾ ᱥᱮ ᱵᱟᱝᱠᱷᱟᱱ ᱫᱷᱤᱨᱤ ᱠᱩᱴᱟᱹᱢ ᱚᱥᱟᱲ ᱫᱮᱭᱟ, ᱨᱩᱛᱤ ᱨᱩᱛᱤ ᱩᱫᱽᱜᱟᱹᱨ ᱫᱟᱜ᱾ ᱛᱮᱨᱫᱮᱡ ᱛᱤᱧ ᱵᱮᱱᱟᱣ ᱠᱩᱸᱵᱟᱹ, ᱦᱮᱢᱟᱞ ᱦᱤᱸᱥᱤᱫ ᱦᱚᱭ ᱵᱟᱵᱟᱱᱤᱡ᱾ ᱛᱮᱨᱫᱮᱡ ᱟᱢᱮᱢ ᱞᱟᱹᱣᱲᱤᱭᱟᱹᱜᱼᱟ, ᱚᱨᱚᱱ ᱵᱚᱨᱚᱱ ᱨᱟᱡᱽ ᱦᱚᱯᱚᱱ᱾ ᱩᱰᱟᱹᱣ ᱥᱟᱫᱚᱢ ᱫᱮᱭᱟ ᱯᱮᱨᱮᱡ ᱟᱢᱟᱜ ᱛᱟᱭᱚᱢ᱾ ᱩᱰᱟᱹᱣ ᱠᱚᱜ ᱤᱧ ᱫᱤᱥᱚᱢ ᱫᱤᱥᱚᱢ, ᱵᱟᱹᱱᱤᱡ ᱠᱤᱧᱟᱢ ᱥᱟᱥᱟᱭ ᱡᱟᱸᱜᱮ ᱛᱟᱞᱚᱢ ᱠᱟᱛᱮ᱾ ᱟᱢ ᱵᱟᱝᱠᱷᱟᱱ ᱦᱤᱡᱩᱜ ᱢᱮᱥᱮ, ᱮ ᱛᱮᱨᱫᱮᱡ᱾ ᱯᱷᱟᱹᱜᱩᱱ ᱨᱮᱱᱟᱜ ᱡᱷᱩᱨᱠᱟᱹ ᱥᱟᱢᱟᱝ, ᱱᱟᱣᱟ ᱵᱟᱹᱦᱩᱧ ᱟᱛᱟᱝ ᱟᱛᱤ᱾ ᱟᱢᱟᱜ ᱡᱟᱹᱲᱤ ᱞᱟᱛᱟᱨ ᱠᱚᱨᱮ, ᱯᱷᱟᱹᱜᱩᱱ ᱨᱮᱱᱟᱜ ᱡᱷᱩᱨᱠᱟᱹ ᱥᱟᱢᱟᱝ, ᱱᱟᱣᱟ ᱵᱟᱹᱦᱩᱧ ᱟᱛᱟᱝ ᱟᱛᱤ᱾ ᱟᱢᱟᱜ ᱡᱟᱹᱲᱤ ᱞᱟᱛᱟᱨ ᱠᱚᱨᱮ, ᱡᱚᱴᱮᱫ ᱞᱟᱹᱜᱤᱫ ᱫᱩᱞᱟᱹᱲ ᱦᱨᱤᱫᱚᱭ᱾ ᱩᱱᱦᱚᱸ ᱡᱩᱫᱤᱧ ᱟᱨᱫᱟᱥᱚᱜᱼᱟ ᱩᱱᱩᱢ ᱞᱟᱹᱜᱤᱫ ᱟᱢᱟᱜ ᱵᱷᱤᱛᱟᱹᱨ, ᱨᱟᱹᱡᱤ ᱠᱚᱜ ᱟᱢ, ᱮ ᱛᱮᱨᱫᱮᱡ? ᱮ ᱛᱮᱨᱫᱮᱡ, ᱮ ᱩᱨᱟᱹᱞᱤᱭᱟᱹ ᱛᱮᱨᱫᱮᱡ᱾ ᱱᱤᱭᱟᱹ ᱚᱱᱚᱬᱦᱮ ᱛᱟᱭᱚᱢ ᱱᱤᱛᱚᱜ ᱫᱚ ᱟᱨ ᱢᱤᱫᱴᱮᱱ ᱚᱱᱚᱬᱦᱮ ᱞᱟᱹᱜᱤᱫ ᱤᱧ ᱱᱮᱦᱚᱨᱟᱭ ᱠᱟᱱᱟ ᱢᱟᱱᱚᱛᱟᱱ ᱢᱚᱞᱤᱱᱫᱚ ᱦᱟᱸᱥᱫᱟ ᱜᱚᱢᱠᱮ᱾ ᱤᱧᱟᱹᱜ ᱫᱚᱥᱟᱨ ᱚᱱᱚᱬᱦᱮ ᱫᱚ ᱦᱚᱨᱚᱯᱯᱟ ᱢᱚᱦᱮᱱᱡᱳᱫᱟᱲᱳ ᱨᱮ ᱪᱷᱟᱯᱚᱲ ᱦᱟᱯᱲᱟᱢ ᱠᱚᱣᱟᱜ᱾ ᱦᱟᱱᱮ ᱦᱚᱨᱚᱯᱯᱟ ᱢᱚᱦᱮᱱᱡᱳᱫᱟᱲᱳ ᱡᱩᱜᱽ ᱠᱷᱚᱱ ᱱᱤᱛ ᱦᱚᱸ ᱞᱮᱛᱟᱲ ᱟᱠᱟᱱᱟ ᱫᱟᱨᱮ, ᱡᱤᱭᱟᱹᱞᱤ, ᱢᱟᱹᱱ ᱢᱟᱱᱚᱛ ᱫᱮᱵᱟ ᱥᱮᱵᱟ ᱨᱮᱱᱟᱜ ᱪᱚᱞ᱾ ᱫᱷᱟᱹᱨᱛᱤ ᱵᱟᱧᱪᱟᱣ ᱨᱮᱱᱟᱜ ᱮᱠᱲᱟᱨ ᱱᱤᱛ ᱦᱚᱸ ᱢᱮᱱᱟᱜ ᱜᱮ᱾ ᱦᱚᱨᱚᱯᱯᱟ ᱨᱮᱱᱟᱜ 400 ᱱᱤᱥᱟᱹᱱ ᱪᱤᱠᱤ, ᱚᱠᱟ ᱫᱚ ᱱᱤᱛ ᱦᱚᱸ ᱟᱹᱣᱨᱤ ᱯᱟᱲᱦᱟᱣ ᱥᱮᱴᱮᱡᱚᱜ, ᱚᱱᱟ ᱯᱟᱞᱮᱱ ᱦᱟᱯᱮ ᱟᱠᱟᱱ ᱠᱷᱮᱨᱣᱟᱞ ᱵᱤᱨᱟᱹᱫᱟᱹᱞᱤ ᱠᱚ ᱞᱟᱹᱜᱤᱫ ᱜᱮ᱾ ᱦᱚᱨᱚᱯᱯᱟ ᱵᱤᱫᱟᱹᱞ ᱨᱮᱱᱟᱜ ᱰᱟᱸᱰᱟ ᱨᱮ ᱯᱩᱛᱞᱤᱡ ᱵᱟᱸᱫᱮ ᱠᱷᱮᱨᱣᱟᱞ ᱞᱮᱛᱟᱲ ᱟᱠᱟᱫᱟ ᱠᱚ ᱫᱤᱱ ᱫᱤᱱ᱾ ᱢᱚᱦᱮᱱᱡᱳᱫᱟᱲᱳ ᱨᱮᱱ ᱮᱱᱮᱡ ᱟᱛᱮ ᱵᱨᱳᱧᱡᱽ ᱛᱤᱨᱞᱟᱹ ᱥᱤᱱᱚᱢ ᱥᱟᱱᱛᱟᱲ ᱛᱤᱨᱞᱟᱹᱣᱟᱜ ᱜᱚᱲᱦᱚᱱᱮ ᱜᱮᱢᱮᱨᱮᱫ ᱜᱮ᱾ ᱦᱚᱲ ᱨᱟᱯᱟᱜ ᱥᱮ ᱦᱚᱨᱚᱯᱯᱟ, ᱢᱚᱦᱮᱱᱡᱳᱫᱟᱲᱳ ᱥᱮ ᱢᱚᱸᱡᱽᱫᱟᱸᱫᱮᱨ ᱟᱠ, ᱥᱟᱱᱛᱟᱲ ᱦᱚᱯᱚᱱᱟᱜ ᱡᱤᱭᱚᱱ, ᱥᱟᱶᱛᱟ ᱟᱹᱨᱤᱪᱟᱹᱞᱤ, ᱞᱟᱭᱼᱞᱟᱠᱪᱟᱨ, ᱪᱟᱥ ᱟᱵᱟᱫ, ᱥᱟᱱᱛᱟᱲ ᱵᱤᱨᱟᱹᱫᱟᱹᱞᱤ ᱠᱚᱣᱟᱜ ᱥᱮᱴᱮᱨ ᱟᱹᱭᱠᱟᱹᱜ ᱜᱮ᱾ ᱦᱚᱲ ᱦᱚᱯᱚᱱ ᱠᱚᱣᱟᱜ ᱩᱱᱩᱨᱩᱢ ᱟᱨ ᱱᱟᱜᱟᱢ ᱯᱤᱪᱷᱟᱹ ᱯᱤᱪᱷᱟᱹ ᱛᱮ ᱚᱱᱚᱬᱦᱤᱭᱟᱹ ᱦᱚᱨᱚᱯᱯᱟ ᱟᱨ ᱢᱚᱦᱮᱱᱡᱳᱫᱟᱲᱳ ᱦᱟᱹᱵᱤᱡ ᱮ ᱤᱫᱤ ᱠᱮᱫ ᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱯᱮ ᱟᱸᱡᱚᱢᱮᱫ ᱛᱟᱵᱚᱱᱟ ᱚᱱᱚᱬᱦᱤᱭᱟᱹ ᱦᱮᱞᱢᱮᱞ, ᱟᱨ ᱱᱚᱣᱟ ᱚᱱᱚᱬᱦᱤᱭᱟᱹ ᱦᱮᱞᱢᱮᱞ ᱨᱮᱠᱚ ᱥᱮᱞᱮᱫ ᱟᱠᱟᱱ ᱢᱩᱫᱽᱨᱮ ᱱᱤᱛᱚᱜᱤᱡ ᱚᱱᱚᱬᱦᱤᱭᱟᱹ ᱫᱚ ᱪᱤᱱᱢᱚᱭᱤ ᱢᱟᱨᱟᱱᱰᱤ᱾ ᱢᱟ, ᱟᱢᱟᱜ ᱟᱨ ᱢᱤᱫᱴᱮᱱ ᱚᱱᱚᱬᱦᱮ᱾ ᱚᱱᱚᱬᱦᱮ ᱨᱮᱱᱟᱜ ᱧᱩᱛᱩᱢ ᱟᱹᱠᱤᱞ ᱫᱚ ᱚᱠᱟᱨᱮ? ᱚᱞ ᱯᱟᱲᱦᱟᱣ ᱟᱛᱮ ᱡᱟᱦᱟᱸ ᱟᱹᱠᱤᱞ ᱵᱚ ᱫᱤᱯᱤᱞ ᱟᱠᱟᱫ, ᱚᱱᱟ ᱠᱤ ᱵᱚᱦᱚᱜ ᱨᱮ ᱢᱮᱱᱟᱜᱼᱟ? ᱚᱞ ᱟᱠᱟᱫ, ᱯᱟᱲᱦᱟᱣ ᱟᱠᱟᱫ, ᱟᱹᱠᱤᱞ ᱦᱟᱹᱨ ᱟᱠᱟᱫ ᱦᱚᱲᱟᱜ ᱫᱚ ᱦᱟᱲᱟᱜ ᱜᱮ ᱵᱟᱹᱱᱩᱜᱼᱟ᱾ ᱪᱮᱛᱟᱱ ᱥᱮᱱ ᱜᱮᱠᱚ ᱩᱭᱦᱟᱹᱨ, ᱪᱮᱛᱟᱱ ᱥᱮᱱ ᱜᱮᱠᱚ ᱠᱚᱭᱚᱜ, ᱞᱟᱛᱟᱨ ᱥᱮᱱ ᱫᱚ ᱵᱟᱝ ᱠᱚ ᱵᱮᱸᱜᱮᱫ᱾ ᱪᱮᱛᱟᱱ ᱥᱮᱱ ᱨᱮ ᱤᱯᱤᱞ, ᱪᱮᱛᱟᱱ ᱥᱮᱱ ᱨᱮ ᱮᱸᱜᱮᱞ, ᱞᱟᱛᱟᱨ ᱥᱮᱱ ᱮᱠᱷᱮᱱ ᱦᱟᱥᱟ ᱫᱷᱩᱲᱤ᱾ ᱪᱮᱛᱟᱱ ᱥᱮᱱ ᱨᱮ ᱢᱟᱨᱥᱟᱞ, ᱪᱮᱛᱟᱱ ᱥᱮᱱ ᱨᱮ ᱟᱨᱥᱟᱞ, ᱞᱟᱛᱟᱨ ᱢᱟ ᱧᱩᱛᱟᱹᱛ ᱠᱟᱲᱟᱝ᱾ ᱪᱮᱛᱟᱱ ᱥᱮᱱ ᱨᱮ ᱡᱤᱛᱠᱟᱹᱨ, ᱪᱮᱛᱟᱱ ᱥᱮᱱ ᱨᱮ ᱯᱷᱩᱨᱜᱟᱹᱞ, ᱞᱟᱛᱟᱨ ᱥᱮᱱ ᱫᱚ ᱛᱚᱛᱚᱞ ᱥᱤᱠᱲᱤ᱾ ᱪᱮᱛᱟᱱ ᱥᱮᱱ ᱜᱮ ᱞᱚᱲᱟ, ᱪᱮᱛᱟᱱ ᱥᱮᱱ ᱜᱮ ᱟᱸᱥ, ᱚᱱᱟ ᱛᱮᱜᱮ ᱠᱚ ᱠᱚᱭᱚᱜ ᱪᱮᱛᱟᱱ ᱫᱚᱦᱚᱲᱟ ᱯᱮᱦᱲᱟ᱾ ᱪᱮᱛᱟᱱ ᱨᱤᱱ ᱤᱯᱤᱞ ᱞᱮᱠᱷᱟ ᱞᱮᱠᱷᱟ, ᱫᱤᱯᱤᱞ ᱟᱹᱠᱤᱞ ᱢᱟ ᱫᱮᱭᱟ ᱥᱮᱱ ᱡᱚᱨᱚ ᱪᱟᱵᱟᱭᱮᱱ᱾ ᱚᱛ ᱥᱮᱱ ᱟᱬᱜᱚ ᱫᱚ ᱦᱩᱱᱟᱹᱝ ᱡᱚᱨᱚ ᱟᱬᱜᱚ ᱧᱮᱞᱚᱜ ᱜᱮ, ᱪᱮᱛᱟᱱ ᱥᱮᱱᱮᱢ ᱠᱚᱭᱚᱜ ᱦᱤᱨᱤᱡᱚᱜ ᱜᱮ, ᱚᱛ ᱢᱟ ᱯᱟᱲᱟᱜ, ᱛᱤᱱ ᱨᱮᱪᱚ ᱱᱟᱦᱟᱜ ᱦᱟᱜ ᱟᱲᱟᱜ, ᱩᱱ ᱫᱚ ᱟᱫᱚ ᱫᱤᱯᱤᱞ ᱟᱹᱠᱤᱞ ᱩᱭᱦᱟᱹᱨ ᱯᱮ ᱪᱮᱫ ᱪᱮᱠᱟᱜ᱾ ᱟᱨ ᱱᱤᱛᱚᱜᱟᱜ ᱟᱨ ᱢᱤᱫᱴᱮᱱ ᱚᱱᱚᱬᱦᱮ ᱟᱹᱲᱛᱤ ᱞᱟᱹᱜᱤᱫ ᱤᱧ ᱱᱮᱦᱚᱨᱟᱭ ᱠᱟᱱᱟ ᱚᱱᱚᱬᱦᱤᱭᱟᱹ ᱢᱟᱞᱚᱛᱤ ᱦᱮᱢᱵᱨᱚᱢ᱾ ᱤᱧᱟᱹᱜ ᱛᱮᱥᱟᱨ ᱚᱱᱚᱬᱦᱮ, ᱚᱵᱮᱲᱟ᱾ ᱛᱤᱠᱤᱱ ᱛᱟᱭᱚᱢ ᱵᱮᱲᱟᱭ ᱞᱟᱰᱮ ᱟᱠᱟᱱ ᱯᱩᱪᱷᱤᱢ ᱱᱟᱠᱷᱟ᱾ ᱪᱟᱢᱯᱟ ᱥᱚᱸᱫᱷᱟᱲ ᱮᱛᱟᱝᱚᱜ ᱵᱩᱨᱩ ᱡᱷᱟᱨᱱᱟ ᱡᱟᱸᱜᱟ ᱨᱮ ᱩᱢᱮᱨ ᱦᱟᱢᱟᱞ᱾ ᱦᱮᱸᱫᱮ ᱩᱯᱟᱹᱞ ᱯᱩᱠᱷᱨᱤ ᱟᱫᱚ ᱵᱟᱭ ᱟᱭᱱᱚᱢᱚᱜ ᱴᱮᱨᱟ ᱠᱚᱭᱚᱜ ᱞᱟᱹᱜᱤᱫ᱾ ᱥᱟᱠᱟᱢ ᱥᱟᱞᱟᱜ ᱰᱟᱹᱨᱟᱜ ᱥᱟᱹᱜᱟᱹᱭ ᱨᱟᱣᱟᱞᱚᱜ ᱠᱮᱱ ᱢᱮ᱾ ᱯᱷᱟᱹᱜᱩᱱ ᱚᱛ ᱨᱮ ᱟᱴᱮᱫ ᱟᱨᱟᱜ ᱢᱩᱨᱩᱫ ᱪᱮᱛᱟᱱ ᱞᱟᱜᱟ ᱟᱠᱟᱫᱟᱭ ᱨᱳᱞᱟᱨ ᱵᱷᱚᱨ ᱛᱤᱠᱤᱱ᱾ ᱡᱚᱠᱱᱮ ᱡᱚᱦᱟ ᱨᱩᱯᱮ ᱵᱮᱯᱟᱨᱤᱭᱟᱜ ᱪᱤᱠᱟᱹᱲ ᱨᱮᱱᱟᱜ ᱵᱤᱥᱤᱜᱤᱞ ᱨᱤᱠᱟᱹ᱾ ᱠᱟᱡᱽᱨᱟ ᱜᱟᱹᱦᱤᱨ ᱢᱮᱫ ᱨᱮ ᱦᱟᱥᱟ ᱛᱟᱹᱯᱩᱜᱚᱜ ᱯᱮᱸᱰᱨᱟᱝ᱾ ᱞᱩᱴᱤ ᱨᱮᱱᱟᱜ ᱦᱟᱹᱨᱭᱟᱹᱲ ᱟᱨᱟᱜ ᱟᱫᱷᱩᱲᱤ ᱜᱮᱸᱫᱟᱜ ᱞᱮᱠᱟ ᱯᱩᱸᱭᱫᱩᱢ᱾ ᱨᱟᱡᱽ ᱮ ᱞᱮᱵᱮᱫ ᱠᱮᱫᱟ ᱨᱚᱢᱡᱷᱚᱢ, ᱨᱩᱯᱮ ᱵᱮᱯᱟᱨᱤ ᱫᱩᱣᱟᱹᱨ᱾ ᱫᱚᱞ ᱵᱟᱫᱚᱞ ᱵᱟᱦᱟ ᱨᱟᱹᱦᱤ ᱪᱮᱛᱟᱱ, ᱨᱤᱯᱤ ᱨᱤᱯᱤ ᱫᱮᱵᱽᱫᱟᱨᱩ ᱦᱚᱲᱢᱚ, ᱪᱷᱟᱛᱱᱤ ᱥᱚᱸᱫᱷᱟᱲ, ᱦᱮᱞᱠᱟᱣ ᱵᱟᱪᱠᱚᱢ ᱵᱤᱨ, ᱩᱯᱟᱹᱞ ᱪᱷᱤᱵᱲᱤ ᱢᱟᱭᱟ ᱡᱷᱟᱨᱟ ᱢᱮᱫ, ᱦᱟᱹᱞᱤ ᱦᱟᱹᱨᱭᱟᱹᱲ᱾ ᱨᱟᱡᱽ ᱮ ᱛᱤᱸᱜᱩᱭᱮᱱ ᱛᱟᱨᱟᱥᱤᱧ ᱛᱟᱨᱟᱥ ᱞᱟᱸᱜᱟ ᱡᱟᱸᱜᱟ ᱛᱮ᱾ ᱢᱚᱞᱚᱝ ᱨᱮᱱᱟᱜ ᱨᱟᱡᱽᱴᱤᱠᱟᱹ ᱦᱤᱨᱟᱹᱢ ᱜᱟᱨᱮᱢ, ᱠᱚᱪᱮ ᱫᱟᱦᱲᱤ, ᱵᱩᱡᱩᱨ ᱧᱩᱨᱦᱟᱹᱜ ᱦᱤᱨᱟᱹ ᱢᱟᱹᱱᱤᱠ᱾ ᱪᱷᱟᱴᱠᱟ ᱨᱮᱭ ᱟᱛᱟᱝ ᱠᱮᱫᱟ ᱟᱧᱩ ᱞᱟᱹᱜᱤᱫ ᱨᱮᱭᱟᱲ ᱠᱟᱸᱰᱟ ᱫᱟᱜ᱾ ᱨᱩᱯᱮ ᱵᱮᱯᱟᱨᱤ ᱟᱸᱫᱩᱜ ᱪᱷᱟᱸᱫᱩᱜ, ᱚᱠᱟᱧ ᱵᱮᱞᱟᱢ ᱯᱟᱨᱠᱚᱢ ᱨᱟᱡᱽ, ᱟᱸᱜᱷᱟᱲ ᱥᱤᱸᱜᱟᱹᱲ᱾ ᱠᱷᱤᱞᱚᱲᱟᱭ ᱩᱛᱟᱹᱨ ᱱᱟᱠᱷᱟ ᱦᱟᱫᱟᱨ ᱦᱟᱫᱟᱨ ᱦᱚᱭ, ᱪᱤᱠᱟᱹᱧ ᱫᱩᱞᱟᱢ ᱨᱮᱭᱟᱲ ᱠᱟᱸᱰᱟ ᱫᱟᱜ? ᱨᱟᱡᱽ, ᱟᱸᱡᱽᱞᱮ ᱯᱮᱨᱮᱡ, ᱠᱟᱹᱴᱷᱱᱟᱹᱣ ᱨᱮᱭᱟᱲ᱾ ᱪᱤᱠᱟᱹᱧ ᱢᱟᱨᱥᱟᱞ ᱟᱢᱟᱜ ᱟᱜᱟᱢ? ᱮᱱᱟᱝ ᱨᱮᱜᱮ ᱠᱚᱪᱮ ᱟᱠᱟᱱ ᱵᱮᱲᱟ ᱥᱟᱸᱡ ᱥᱩᱸᱡ᱾ ᱯᱨᱚᱠᱤᱛ ᱨᱮᱱᱟᱜ ᱦᱟᱦᱟᱲᱟᱜ ᱱᱤᱨᱞᱟᱹ ᱪᱤᱛᱟᱹᱨ ᱥᱟᱶ ᱥᱟᱶᱛᱮ ᱢᱟᱹᱱᱢᱤ ᱢᱚᱱᱮ ᱨᱮᱱᱟᱜ ᱚᱠᱟ ᱴᱷᱮᱱᱟᱜ ᱪᱚᱝ ᱢᱤᱫ ᱛᱮᱛᱟᱝ᱾ ᱱᱤᱭᱟᱹ ᱜᱮ ᱱᱤᱭᱟᱹ ᱚᱱᱚᱬᱦᱮ ᱨᱮᱱᱟᱜ ᱯᱟᱪᱮᱫ ᱨᱟᱥᱟ ᱛᱮᱫ ᱫᱚ᱾ ᱱᱤᱭᱟᱹ ᱛᱟᱭᱚᱢ ᱢᱟᱱᱚᱛᱟᱱ ᱢᱚᱞᱤᱱᱫᱚ ᱦᱟᱸᱥᱫᱟ, ᱟᱢ ᱪᱮᱫ ᱚᱱᱚᱬᱦᱮ ᱟᱸᱡᱚᱢ ᱟᱵᱚᱱ ᱠᱟᱱᱟ? ᱦᱳᱭ, ᱱᱤᱭᱟᱹ ᱛᱟᱭᱚᱢ ᱨᱮᱱᱟᱜ ᱤᱧᱟᱹᱝ ᱚᱱᱚᱬᱦᱮ ᱫᱚ ᱵᱤᱸᱫᱤ ᱜᱟᱱᱟᱜ ᱨᱮ ᱠᱩᱲᱦᱟᱹ ᱫᱟᱜ᱾ ᱵᱤᱸᱫᱤ ᱜᱟᱱᱟᱜ ᱡᱷᱟᱹᱞᱤ ᱨᱮ ᱠᱩᱲᱦᱟᱹ ᱫᱟᱜ, ᱵᱟᱹᱭᱥᱟᱹᱠᱷ ᱨᱮᱱᱟᱜ ᱥᱟᱹᱜᱩᱱ ᱥᱮᱛᱟᱜ ᱠᱩᱲᱦᱟᱹ ᱛᱮ ᱧᱩᱛ ᱟᱸᱫᱷᱞᱟ ᱪᱟᱵᱟᱣ ᱟᱠᱟᱱᱟ᱾ ᱥᱟᱹᱜᱩᱱ ᱥᱮᱛᱟᱜ ᱨᱮᱱᱟᱜ ᱞᱮᱵᱲᱮᱡ ᱥᱤᱛᱩᱝ ᱞᱟᱸᱫᱟᱭ ᱞᱮᱠᱟ ᱵᱟᱝ ᱠᱟᱛᱮᱫ ᱠᱩᱲᱦᱟᱹ ᱧᱩᱛᱟᱹᱛ ᱴᱷᱮᱱ ᱮ ᱯᱟᱹᱦᱩᱲ ᱟᱪᱚ ᱟᱠᱟᱱᱟ᱾ ᱠᱩᱲᱦᱟᱹ ᱧᱩᱛᱟᱹᱛ ᱨᱮ ᱵᱟᱠᱚ ᱧᱮᱞ ᱴᱷᱤᱠᱟᱹᱜ ᱠᱟᱱᱟ, ᱥᱟᱹᱜᱟᱹᱭ ᱥᱟᱭᱜᱟᱫᱚᱜ ᱠᱟᱱᱟ ᱥᱟᱱᱛᱟᱲ ᱦᱚᱯᱚᱱᱟᱜ᱾ ᱯᱩᱨᱩᱭ ᱯᱩᱨᱩᱭ ᱠᱩᱲᱦᱟᱹ ᱡᱟᱹᱥᱛᱤ ᱪᱟᱞᱟᱜ ᱠᱟᱱᱟ᱾ ᱠᱩᱲᱦᱟᱹ ᱧᱩᱛᱟᱹᱛ ᱨᱮ ᱧᱮᱞ ᱟᱫᱚᱜ ᱠᱟᱱᱟ, ᱦᱤᱲᱤᱧᱚᱜ ᱠᱟᱱᱟ, ᱥᱟᱱᱛᱟᱲ ᱥᱟᱶᱛᱟ ᱨᱮᱱᱟᱜ ᱫᱩᱨᱤᱵ ᱚᱠᱟ ᱠᱟᱱᱟ? ᱵᱤᱸᱫᱤ ᱜᱟᱱᱟᱜ ᱡᱷᱟᱹᱞᱤ ᱠᱩᱲᱦᱟᱹ ᱫᱟᱜ ᱛᱮ ᱦᱟᱢᱟᱞ ᱟᱠᱟᱱᱟ᱾ ᱥᱟᱱᱛᱟᱲᱟᱜ ᱥᱚᱨᱚᱢ ᱱᱟᱥᱟᱣ ᱦᱮᱯᱨᱟᱣ ᱮᱛᱚᱦᱚᱵ ᱟᱠᱟᱱᱟ᱾ ᱠᱩᱲᱦᱟᱹ ᱧᱩᱛᱟᱹᱛ ᱨᱮ ᱟᱸᱡᱚᱢᱚᱜ ᱠᱟᱱᱟ ᱠᱩᱪᱤ ᱩᱢᱮᱨ ᱥᱟᱱᱛᱟᱲ ᱢᱟᱹᱭ ᱠᱚᱣᱟᱜ ᱠᱤᱠᱤᱭᱟᱹᱣ ᱟᱲᱟᱝ᱾ ᱱᱤᱯᱷᱩᱴ ᱰᱟᱺᱜᱩᱣᱟᱹ ᱦᱚᱲᱢᱚ ᱯᱟᱛᱟ ᱯᱚᱨᱚᱵᱽ ᱨᱮ ᱱᱟᱥᱟᱜ ᱠᱟᱱᱟ᱾ ᱵᱮᱲᱟ ᱛᱟᱨᱟᱥ ᱢᱟᱞᱠᱟᱜ ᱠᱟᱱᱟ, ᱠᱩᱲᱦᱟᱹ ᱧᱩᱛᱟᱹᱛ ᱥᱟᱦᱟᱜ ᱠᱟᱱᱟ᱾ ᱥᱟᱱᱛᱟᱲ ᱛᱤᱨᱞᱟᱹ ᱪᱮᱛᱟᱱ ᱞᱚᱪᱟ ᱠᱷᱟᱢᱪᱟᱨ ᱚᱠᱚᱲ ᱪᱟᱵᱟᱜ ᱠᱟᱱᱟ᱾ ᱵᱤᱸᱫᱤ ᱜᱟᱱᱟᱜ ᱨᱮ ᱠᱩᱲᱦᱟᱹ ᱫᱟᱜ᱾ ᱱᱤᱭᱟᱹ ᱠᱩᱲᱦᱟᱹ ᱠᱷᱚᱱᱟᱜ ᱢᱟ ᱩᱰᱩᱝᱚᱜ ᱛᱮᱜᱮ ᱞᱟᱜᱟᱣ ᱵᱚᱱᱟ᱾ ᱱᱤᱭᱟᱹ ᱛᱟᱭᱚᱢ ᱢᱟᱱᱚᱛᱤᱭᱟᱹ ᱪᱤᱱᱢᱚᱭᱤ ᱢᱟᱨᱟᱱᱰᱤ᱾ ᱚᱱᱚᱬᱦᱮ ᱨᱮᱱᱟᱜ ᱧᱩᱛᱩᱢ ᱡᱮᱜᱮᱛ ᱞᱚᱞᱚ᱾ ᱪᱮᱠᱟ ᱵᱟᱯᱮ ᱟᱴᱠᱟᱨ ᱡᱮᱜᱮᱛ ᱞᱚᱞᱚ, ᱦᱮᱢᱟᱞ ᱵᱩᱨᱩ ᱫᱟᱥᱟᱣ ᱵᱚᱛᱚᱨ ᱵᱚᱞᱚ, ᱵᱟᱹᱭ ᱵᱟᱹᱭ ᱛᱮ ᱫᱷᱟᱹᱨᱛᱤ ᱫᱚᱨᱭᱟ ᱨᱮ ᱩᱱᱩᱢ, ᱥᱤᱧ ᱪᱟᱸᱫᱚ ᱱᱟᱹᱴᱠᱟᱹ ᱚᱠᱚᱭᱮ ᱛᱩᱱᱩᱢ? ᱫᱷᱟᱹᱨᱛᱤ ᱨᱤᱱ ᱡᱤᱵᱽ ᱡᱤᱭᱟᱹᱞᱤ ᱞᱚᱞᱚ ᱛᱮ ᱞᱚᱦᱚᱢ, ᱵᱚᱨᱚᱜᱮ ᱵᱩᱨᱩ ᱥᱮᱸᱜᱮᱞ ᱦᱚᱭᱮ ᱚᱜᱼᱚᱢ, ᱰᱤᱜᱽᱞᱟᱹ ᱰᱤᱜᱽᱞᱤ ᱫᱷᱩᱲᱤ ᱯᱟᱲᱟᱜ ᱵᱟᱹᱫᱽ ᱵᱟᱹᱭᱦᱟᱹᱲ, ᱫᱟᱨᱮ ᱠᱷᱚᱱ ᱥᱟᱠᱟᱢ ᱧᱩᱨᱩᱜ ᱜᱟᱫᱟᱢ ᱜᱟᱹᱫ᱾ ᱵᱮᱥ ᱦᱚᱭ ᱥᱟᱶ ᱠᱟᱹᱨᱜᱟᱹᱲ ᱫᱷᱩᱣᱟᱹ ᱜᱮ ᱦᱟᱞᱦᱟᱞᱚᱜ, ᱜᱟᱹᱰᱤ ᱢᱚᱴᱚᱨ ᱥᱟᱰᱮ ᱞᱩᱛᱩᱨ ᱨᱮ ᱠᱟᱞᱠᱟᱞᱚᱜ, ᱠᱟᱨᱵᱚᱱ ᱰᱟᱭᱚᱠᱥᱟᱭᱤᱰ ᱥᱩᱭᱟᱹᱢ ᱟᱺᱜᱤᱨᱟᱭ, ᱵᱟᱹᱭ ᱵᱟᱹᱭ ᱛᱮ ᱡᱤᱣᱤ ᱡᱤ ᱜᱮᱥ ᱟᱺᱜᱤᱨᱟᱭ᱾ ᱢᱤᱢᱤᱫ ᱴᱷᱮᱱ ᱢᱟ ᱦᱟᱦᱟᱲᱟ ᱨᱤᱢᱤᱞ ᱜᱮ ᱪᱷᱟᱱᱚᱜ, ᱟᱨ ᱢᱤᱢᱤᱫ ᱴᱷᱮᱱ ᱫᱚ ᱵᱚᱨᱚ ᱜᱮ ᱱᱟᱹᱭ ᱱᱟᱞᱟ ᱵᱟᱱᱚᱜ᱾ ᱱᱤᱛ ᱜᱮ ᱥᱤᱛᱩᱝ, ᱱᱤᱛ ᱜᱮ ᱡᱟᱹᱯᱩᱫ, ᱱᱤᱛ ᱜᱮ ᱨᱟᱵᱟᱝ ᱛᱟᱨᱟᱭ, ᱫᱷᱟᱹᱨᱛᱤ ᱨᱮᱱᱟᱜ ᱥᱮᱴᱮᱨᱚᱜ ᱠᱟᱱ ᱟᱠᱟᱞ ᱦᱟᱞᱟᱭ ᱦᱟᱞᱟᱭ᱾ ᱥᱤᱛᱩᱝ ᱫᱟᱨᱟᱭ ᱚᱛ ᱦᱟᱥᱟ ᱟᱠᱟᱞ ᱛᱮ ᱟᱫᱟᱜ, ᱮᱠᱷᱮᱱ ᱫᱷᱟᱹᱨᱛᱤ ᱨᱮᱱᱟᱜ ᱡᱚᱨᱚᱜᱼᱟ ᱢᱮᱫ ᱫᱟᱜ, ᱫᱟᱨᱮ ᱱᱟᱹᱲᱤ ᱵᱟᱝᱛᱮ ᱵᱤᱨ ᱵᱩᱨᱩ ᱢᱩᱴᱷᱟᱹᱱ ᱵᱮᱱᱫᱮᱨᱜᱟᱜ, ᱨᱚᱦᱚᱲᱚᱜ ᱠᱟᱱ ᱦᱟᱹᱨᱭᱟᱹᱲ ᱜᱷᱟᱥ ᱥᱩᱲᱟᱹ ᱥᱟᱹᱣᱲᱤ ᱥᱟᱜᱟᱜ᱾ ᱪᱷᱮᱨ ᱛᱮ ᱜᱞᱮᱥᱤᱭᱟᱨ ᱟᱨᱮᱞ ᱫᱟᱜ ᱛᱮ ᱫᱚᱨᱭᱟ ᱯᱷᱩᱞᱟᱹᱣ ᱨᱟᱠᱟᱵ, ᱫᱚᱨᱭᱟ ᱫᱷᱟᱨᱮ ᱦᱚᱲ ᱠᱮᱴᱮᱡ ᱴᱷᱟᱶ ᱵᱟᱝᱛᱮ ᱟᱠᱟᱵ ᱥᱟᱠᱟᱵ᱾ ᱥᱚᱱᱟ ᱥᱤᱱᱟᱹᱢ ᱫᱷᱟᱹᱨᱛᱤ ᱯᱞᱟᱥᱴᱤᱠ ᱡᱚᱵᱽᱨᱟ ᱛᱮᱵᱚ ᱯᱮᱨᱮᱡ, ᱡᱚᱸᱫᱽᱨᱟ ᱱᱟᱞᱟ ᱚᱸᱡᱽᱨᱟ ᱫᱟᱜ ᱡᱤᱣᱤᱫ ᱜᱟᱰᱟ ᱨᱮᱵᱚ ᱟᱨᱮᱡ᱾ ᱡᱚᱢᱟᱜ ᱧᱩᱣᱟᱜ ᱨᱮ ᱵᱚᱱ ᱢᱮᱥᱟ ᱡᱚᱝ ᱠᱟᱱ ᱥᱟᱨ ᱵᱤᱥ, ᱟᱹᱭᱠᱟᱹᱣ ᱟᱵᱚ ᱟᱵᱚ ᱫᱚᱥ ᱫᱚ ᱟᱫᱚ ᱛᱤᱥ? ᱫᱚᱨᱭᱟ ᱫᱟᱜ ᱜᱤᱛᱤᱞ ᱟᱲᱮ ᱦᱟᱹᱲᱩᱵ ᱩᱠᱩᱭ, ᱥᱤᱧ ᱪᱟᱸᱫᱚ ᱟᱡᱟᱜ ᱞᱚᱞᱚ ᱫᱟᱲᱮ ᱨᱩᱠᱩᱭ, ᱟᱞᱴᱨᱟᱵᱷᱟᱭᱳᱞᱮᱴ ᱛᱟᱨᱟᱥ ᱥᱮᱨᱢᱟ ᱵᱷᱩᱜᱟᱹᱜ ᱟᱛᱮ ᱦᱚᱲᱢᱚ ᱨᱮ ᱛᱩᱜ ᱠᱩᱡ, ᱡᱤᱣᱤᱭᱟᱱ ᱠᱚᱣᱟᱜ ᱦᱟᱨᱛᱟ ᱠᱮᱱᱥᱟᱨ ᱛᱮ ᱠᱩᱠᱩᱡ᱾ ᱦᱟᱱᱟ ᱱᱟᱣᱟ ᱟᱡᱟᱨ ᱛᱮ ᱫᱷᱟᱨᱟ ᱰᱷᱩᱨᱩ ᱫᱷᱟᱹᱨᱛᱤ ᱨᱮᱵᱚᱱ ᱵᱮᱸᱜᱮᱫ, ᱦᱚᱲᱢᱚ ᱟᱡᱟᱨ ᱵᱮᱢᱟᱨ ᱛᱮ ᱡᱤᱣᱤ ᱞᱮᱸᱜᱮᱫ ᱞᱮᱸᱜᱮᱫ᱾ ᱚᱠᱛᱚ ᱢᱮᱱᱟᱜ ᱨᱮ ᱫᱮᱞᱟ ᱪᱮᱸᱜᱷᱟᱵ ᱟᱵᱚ ᱟᱵᱚ ᱥᱟᱱᱟᱢ, ᱵᱟᱵᱚᱱ ᱵᱮᱨᱛᱷᱟ ᱦᱚᱪᱚᱣᱟᱜ ᱫᱷᱟᱹᱨᱛᱤ ᱨᱮ ᱦᱚᱲ ᱦᱚᱯᱚᱱ ᱡᱟᱱᱟᱢ᱾ ᱥᱚᱱᱟ ᱥᱤᱱᱟᱹᱢ ᱫᱷᱟᱹᱨᱛᱤ ᱨᱮᱱᱟᱜ ᱢᱩᱦᱤᱢ ᱟᱨ ᱟᱵᱚᱣᱟᱜ ᱥᱟᱪᱟᱨᱦᱮᱫ ᱨᱮᱱᱟᱜ ᱵᱤᱯᱚᱫ ᱵᱷᱟᱹᱵᱤᱛ ᱡᱚᱝ ᱠᱟᱛᱷᱟ ᱜᱮ ᱥᱚᱫᱚᱨ ᱮᱱᱟ ᱱᱤᱭᱟᱹ ᱚᱱᱚᱬᱦᱮ ᱨᱮ᱾ ᱱᱤᱛᱚᱜ ᱫᱚ ᱟᱨᱦᱚᱸ ᱱᱟᱣᱟᱱᱟᱜ ᱚᱱᱚᱬᱦᱮ ᱞᱟᱹᱜᱤᱫ ᱪᱟᱞᱟᱜ ᱦᱩᱭᱩᱜ ᱠᱟᱱᱟ ᱢᱟᱱᱚᱛᱤᱭᱟᱹ ᱢᱟᱞᱚᱛᱤ ᱦᱮᱢᱵᱨᱚᱢ ᱴᱷᱮᱱ᱾ ᱚᱱᱚᱬᱦᱮ ᱢᱤᱫᱴᱟᱝ ᱚᱠᱛᱚ᱾ ᱥᱤᱥᱤᱨ ᱠᱚᱣᱩᱱ ᱠᱩᱠᱢᱩ ᱠᱚ ᱛᱮᱧᱟ ᱢᱩᱠᱛᱟᱹ ᱨᱮᱱᱟᱜ᱾ ᱵᱮᱲᱟ ᱰᱩᱵᱩᱡ ᱚᱠᱛᱚ ᱟᱨᱟᱜᱚᱜ ᱯᱩᱪᱷᱤᱢ ᱱᱟᱠᱷᱟ ᱨᱮ᱾ ᱠᱚᱜ ᱯᱷᱟᱹᱲᱟᱹ ᱠᱚ ᱟᱸᱠᱟ ᱩᱜᱽᱞᱤ ᱥᱟᱨ᱾ ᱵᱮᱲᱟ ᱰᱩᱵᱩᱡ ᱥᱮᱨᱢᱟ ᱱᱟᱠᱷᱟ᱾ ᱥᱤᱸᱜᱟᱹᱲ ᱛᱮᱭᱟᱨᱚᱜ ᱱᱤᱡᱷᱩᱢ ᱧᱤᱫᱟᱹ ᱞᱟᱹᱜᱤᱫ ᱟᱨᱥᱤ ᱥᱟᱢᱟᱝ᱾ ᱜᱟᱞᱟᱝ ᱩᱵ ᱮ ᱞᱟᱲᱟᱭᱟ ᱫᱮᱭᱟ ᱯᱮᱨᱮᱡ᱾ ᱥᱚᱵᱚᱨ ᱱᱟᱠᱷᱟᱭ ᱛᱟᱥᱮᱭᱟ ᱱᱟᱦᱟᱜ ᱵᱟᱹᱭ ᱵᱟᱹᱭᱛᱮ᱾ ᱥᱤᱧᱮ ᱦᱟᱹᱯᱤᱫ ᱛᱟᱭᱟ ᱢᱩᱪᱟᱹᱫ ᱛᱟᱲᱟᱢ ᱟᱭᱟᱜ᱾ ᱩᱱᱜᱮ ᱛᱷᱤᱨ ᱠᱟᱛᱮᱭ ᱠᱚᱭᱚᱜ ᱠᱟᱜᱼᱟ ᱢᱤᱫᱴᱟᱝ ᱤᱯᱤᱞ᱾ ᱜᱟᱭᱞᱳ ᱥᱟᱭᱞᱳ ᱫᱷᱟᱱ ᱫᱷᱟᱥᱩᱨ ᱫᱷᱟᱹᱨᱛᱤ ᱱᱟᱠᱷᱟ᱾ ᱠᱚᱯᱚᱭᱚᱜ ᱵᱩᱸᱫᱤᱭᱮ ᱥᱟᱱᱟᱭ ᱚᱱᱟ ᱚᱠᱛᱚ ᱱᱟᱜᱟᱢᱤᱭᱟᱹ ᱚᱠᱛᱚ ᱨᱮ᱾ ᱵᱟᱝ ᱠᱷᱟᱱ ᱦᱟᱹᱞᱵᱟᱹᱞᱤᱭᱟᱹ ᱠᱚ ᱡᱤᱵᱟᱥᱥᱚ ᱠᱟᱛᱮ ᱵᱟᱸᱫᱤ ᱠᱩᱞᱩᱯ᱾ ᱤᱠᱷᱟᱹᱱ ᱦᱩᱰᱤᱧᱚᱜ ᱟᱭ ᱥᱚᱱᱟ ᱵᱚᱨᱚᱱ ᱢᱟᱨᱥᱟᱞ, ᱦᱩᱰᱤᱧ ᱠᱷᱚᱱ ᱟᱨ ᱦᱩᱰᱤᱧ ᱩᱛᱟᱹᱨ, ᱠᱮᱨᱢᱮ ᱱᱟᱱᱦᱟ ᱵᱟᱦᱟ ᱫᱷᱩᱲᱤ ᱞᱮᱠᱟ᱾ ᱮᱱᱦᱚᱸ ᱠᱚ ᱩᱰᱟᱹᱣ ᱵᱟᱲᱟᱭ ᱛᱤᱱᱟᱹᱜ ᱯᱤᱯᱤᱲᱤ, ᱦᱩᱰᱤᱧ ᱢᱟᱨᱟᱝ, ᱦᱚᱲᱢᱚ ᱨᱮ, ᱢᱮᱫ ᱨᱮ, ᱠᱚᱲᱟᱢ ᱨᱮ, ᱢᱩᱨᱩᱫ ᱟᱨᱟᱜ ᱪᱷᱤᱵᱲᱤ᱾ ᱟᱪᱠᱟ ᱫᱷᱟᱹᱨᱛᱤ ᱨᱮᱱᱟᱜ ᱥᱟᱱᱟᱢ ᱟᱡᱟᱨ ᱠᱚ ᱛᱚᱞᱥᱟᱝ ᱧᱩᱨᱦᱟᱹᱜ ᱱᱟᱪᱚᱱᱤᱭᱟᱹ ᱡᱟᱸᱜᱟ ᱛᱚᱲᱟ ᱨᱮ᱾ ᱵᱟᱦᱟ ᱫᱟᱹᱣᱦᱟᱹᱭ ᱟᱸᱡᱽᱞᱮᱭ ᱤᱯᱤᱞ ᱠᱚᱲᱟᱢ ᱨᱮ᱾ ᱵᱟᱝ ᱮ ᱨᱤᱯᱤᱫ ᱫᱟᱲᱮᱭᱟᱜ ᱨᱟᱹᱰᱷᱩᱣᱟᱹ ᱠᱟᱸᱛ ᱵᱤᱢᱩᱪᱟᱹᱫ ᱦᱟᱦᱟᱲᱟ᱾ ᱢᱩᱦᱱᱤ ᱟᱭ ᱧᱤᱫᱟᱹ ᱠᱚᱠᱚᱨ ᱪᱮᱬᱮ ᱠᱮᱨᱢᱮ ᱚᱱᱟ ᱚᱠᱛᱚ ᱨᱮ᱾ ᱟᱨ ᱚᱱᱟ ᱚᱠᱛᱚ ᱫᱚᱭ ᱨᱮᱫ ᱫᱚᱦᱚᱭᱟ ᱟᱹᱰᱤ ᱡᱚᱛᱚᱱ ᱛᱮ ᱠᱚᱯᱚᱭᱚᱜ᱾ ᱚᱣᱟᱝᱟᱜ ᱢᱮᱫ ᱫᱟᱱᱟᱝ ᱨᱮ ᱟᱡ ᱟᱡᱛᱮ ᱚᱱᱟ ᱠᱚᱣᱟᱨᱠ ᱚᱠᱛᱚ ᱫᱟᱹᱢᱟᱹᱱ᱾ ᱱᱤᱭᱟᱹ ᱚᱱᱚᱬᱦᱮ ᱛᱟᱭᱚᱢ ᱱᱤᱛᱚᱜ ᱫᱚ ᱟᱨ ᱢᱤᱫᱴᱮᱱ ᱱᱟᱣᱟᱱᱟᱜ ᱚᱱᱚᱬᱦᱮ ᱞᱟᱹᱜᱤᱫ ᱢᱟ, ᱢᱟᱱᱚᱛᱟᱱ ᱢᱚᱞᱤᱱᱫᱚ ᱦᱟᱸᱥᱫᱟ᱾ ᱱᱤᱛᱚᱜᱟᱜ ᱤᱧᱟᱹᱜ ᱚᱱᱚᱬᱦᱮ ᱫᱚ ᱦᱟᱹᱨᱭᱟᱹᱲ ᱜᱟᱛᱮᱭᱮᱢ᱾ ᱡᱚᱠᱷᱚᱱ ᱜᱮ ᱢᱚᱱᱮ ᱚᱱᱛᱚᱨ ᱨᱮ ᱛᱟᱨᱟᱞ ᱵᱟᱥᱟᱜᱞᱮᱢ ᱟᱹᱭᱠᱟᱹᱣ ᱮᱫᱟ, ᱢᱤᱫ ᱰᱚᱸᱰᱮᱠ ᱥᱟᱺᱜᱤᱧ ᱦᱟᱹᱨᱭᱟᱹᱲ ᱥᱮᱱ ᱠᱚᱭᱚᱜ ᱦᱟᱯᱮ ᱠᱟᱜ ᱢᱮ᱾ ᱢᱚᱱᱮ ᱨᱮ ᱚᱱᱛᱚᱨ ᱡᱤᱣᱤ ᱨᱮ ᱥᱟᱱᱛᱤ ᱥᱮᱴᱮᱨᱟ, ᱢᱚᱱᱮ ᱛᱷᱤᱨᱞᱟᱹᱜᱼᱟ, ᱠᱟᱹᱢᱤ ᱨᱮ ᱢᱚᱱᱮ ᱜᱟᱹᱰᱷᱤᱭᱟᱹᱜᱼᱟ᱾ ᱡᱚᱠᱷᱚᱱ ᱜᱮ ᱡᱚᱥ ᱨᱮᱢ ᱛᱮᱨᱟᱝ ᱞᱟᱹᱜᱤᱫᱚᱜ ᱠᱟᱱᱟ, ᱛᱮᱨᱟᱝ ᱞᱟᱦᱟ ᱥᱟᱺᱜᱤᱧ ᱦᱟᱹᱨᱭᱟᱹᱲ ᱥᱮᱱ ᱟᱢᱟᱜ ᱢᱚᱱᱮ ᱠᱳᱞ ᱢᱮ, ᱠᱚᱭᱚᱜ ᱛᱷᱤᱨ ᱢᱮ᱾ ᱚᱱᱟ ᱛᱟᱭᱚᱢ ᱥᱟᱨ ᱛᱮᱨᱟᱝ ᱢᱮ, ᱟᱢᱟᱜ ᱱᱤᱥᱟᱹᱱᱮᱢ ᱡᱟᱜᱟ᱾ ᱛᱤᱱᱨᱮ ᱫᱷᱩᱸᱛ ᱜᱮᱢ ᱵᱮᱸᱜᱮᱫ ᱮᱫᱟ, ᱥᱟᱺᱜᱤᱧ ᱦᱟᱹᱨᱭᱟᱹᱲ ᱥᱟᱶ ᱜᱟᱛᱮᱜ ᱢᱮ᱾ ᱟᱢᱟᱜ ᱚᱱᱛᱚᱨ ᱡᱤᱣᱤᱭ ᱞᱟᱲᱮᱡᱟ, ᱟᱢᱟᱜ ᱢᱮᱫ ᱢᱟᱨᱥᱟᱞ ᱫᱟᱨᱟᱭᱟ, ᱥᱟᱹᱜᱩᱱ ᱢᱚᱱᱮ ᱟᱛᱮᱫ ᱠᱟᱹᱢᱤ ᱥᱤᱜᱤᱞᱟ᱾ ᱚᱠᱛᱚ ᱨᱮᱱᱟᱜ ᱢᱩᱪᱟᱹᱫ ᱥᱮᱫ ᱵᱚᱱ ᱦᱮᱡ ᱜᱚᱫ ᱟᱠᱟᱱᱟ᱾ ᱛᱮᱦᱮᱧᱟᱜ ᱱᱤᱭᱟᱹ ᱦᱮᱞᱢᱮᱞ ᱨᱮᱱᱟᱜ ᱢᱩᱪᱟᱹᱫ ᱚᱱᱚᱬᱦᱮ ᱞᱟᱹᱜᱤᱫ ᱱᱮᱦᱚᱨᱟᱭ ᱠᱟᱹᱱᱟᱹᱧ ᱢᱟᱱᱚᱛᱤᱭᱟᱹ ᱪᱤᱱᱢᱚᱭᱤ ᱢᱟᱨᱟᱱᱰᱤ᱾ ᱚᱱᱚᱬᱦᱮ ᱨᱮᱱᱟᱜ ᱧᱩᱛᱩᱢ ᱟᱭᱳ ᱵᱟᱵᱟ᱾ ᱫᱩᱞᱟᱹᱲ ᱜᱮ ᱫᱩᱞᱟᱹᱲ ᱡᱟᱦᱟᱸᱭ ᱠᱤᱱ ᱦᱟᱹᱴᱤᱧ, ᱥᱩᱨ ᱨᱮᱜᱮ ᱠᱤᱱ ᱛᱟᱦᱮᱱ ᱥᱟᱨᱟ ᱥᱟᱹᱛᱤᱧ, ᱩᱱᱠᱤᱱ ᱜᱮ ᱟᱭᱳ ᱵᱟᱵᱟ ᱫᱚ ᱛᱤᱧ᱾ ᱵᱟᱦᱟ ᱜᱮ ᱵᱟᱦᱟ ᱡᱟᱦᱟᱸᱭ ᱠᱤᱱ ᱡᱟᱹᱲᱤ, ᱟᱸᱡᱚᱢ ᱛᱤᱧᱟ ᱠᱤᱱ ᱟᱹᱲᱤ ᱟᱹᱱᱟᱹᱲᱤ, ᱥᱩᱨ ᱨᱮᱠᱤᱱ ᱛᱟᱦᱮᱱᱟ ᱤᱧᱟᱜ ᱥᱟᱨᱟ ᱜᱷᱟᱹᱲᱤ᱾ ᱫᱚᱨᱭᱟ ᱠᱷᱚᱱ ᱦᱚᱸ ᱢᱚᱱᱮ ᱛᱟᱹᱠᱤᱱ ᱜᱟᱹᱦᱤᱨ, ᱵᱟᱦᱟ ᱠᱷᱚᱱ ᱦᱚᱸ ᱞᱟᱹᱵᱤᱫ ᱚᱱᱛᱚᱨ ᱵᱷᱤᱛᱤᱨ, ᱢᱤᱱᱟᱹᱧ ᱤᱧ ᱫᱚ ᱩᱱᱠᱤᱱ ᱠᱷᱟᱹᱛᱤᱨ᱾ ᱪᱟᱸᱫᱚ ᱢᱟ ᱢᱮᱱᱟᱭ ᱦᱟᱸᱰᱮ ᱦᱟᱹᱱᱤ, ᱵᱷᱮᱡᱟ ᱦᱟᱠᱟᱫ ᱠᱤᱱᱟᱭ ᱵᱚᱸᱜᱟ ᱩᱱᱤ, ᱜᱚᱰ ᱛᱟᱹᱠᱤᱱᱟᱹᱧ ᱯᱟᱸᱡᱟ ᱯᱚᱨᱟᱭᱱᱤ᱾ ᱫᱩᱞᱟᱹᱲ ᱜᱮ ᱟᱲᱟᱝ ᱚᱰᱚᱠᱚᱜ ᱡᱟᱦᱟᱸᱭᱟᱜ, ᱨᱚᱲ ᱟᱲᱟᱝ ᱞᱟᱸᱫᱟ ᱟᱹᱰᱤ ᱜᱮ ᱱᱟᱯᱟᱭᱟ, ᱤᱧ ᱫᱚ ᱟᱹᱠᱤᱱᱟᱜ ᱩᱫᱩᱜ ᱦᱚᱨᱤᱧ ᱯᱟᱸᱡᱟᱭᱟ, ᱤᱧ ᱫᱚ ᱟᱹᱠᱤᱱᱟᱜ ᱩᱫᱩᱜ ᱦᱚᱨᱤᱧ ᱯᱟᱸᱡᱟᱭᱟ᱾ ᱟᱹᱰᱤ ᱱᱟᱯᱟᱭ᱾ ᱛᱮᱦᱮᱧᱟᱜ ᱱᱤᱭᱟᱹ ᱚᱱᱚᱬᱦᱤᱭᱟᱹ ᱦᱮᱞᱢᱮᱞ ᱨᱮᱯᱮ ᱥᱮᱴᱮᱨ ᱞᱮᱱ ᱟᱯᱮ ᱯᱮ ᱦᱚᱲ ᱚᱱᱚᱞᱤᱭᱟᱹ ᱜᱮ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱟᱹᱰᱤ ᱟᱹᱰᱤ ᱥᱟᱨᱦᱟᱣ ᱥᱟᱶᱛᱮ ᱜᱩᱱ ᱢᱟᱱᱟᱣ ᱡᱚᱦᱟᱨ ᱪᱟᱞ ᱠᱟᱛᱮᱫ ᱛᱮᱦᱮᱧᱟᱜ ᱚᱱᱚᱬᱦᱤᱭᱟᱹ ᱦᱮᱞᱢᱮᱞ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱥᱟᱱᱟᱢ ᱠᱚ ᱡᱚᱦᱟᱨ᱾ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾